ᱦᱟᱯᱮ ᱟᱨ ᱢᱤᱫ ᱫᱷᱟᱣ᱾ ᱵᱟᱝᱟ᱾ ᱠᱩᱞᱩ ᱠᱩᱛᱨᱩ ᱤᱧ ᱟᱹᱰᱤ ᱡᱳᱨ ᱦᱟᱸᱜ, ᱟᱞᱚᱢ ᱥᱟᱵ ᱵᱟᱲᱟᱭᱟ᱾ ᱟᱨ ᱢᱤᱫ ᱫᱷᱟᱣ ᱤᱧ ᱠᱩᱞᱩ ᱠᱩᱛᱩ ᱧᱚᱜ ᱢᱮᱭᱟ᱾ ᱵᱟᱝᱟ, ᱵᱟᱝᱟ, ᱵᱟᱝᱟ᱾ ᱟᱨ ᱢᱤᱫ ᱫᱷᱟᱣ᱾ ᱵᱟᱝᱟ, ᱤᱧ ᱫᱚ ᱵᱟᱹᱧ ᱠᱩᱞᱩ ᱠᱩᱛᱩ ᱠᱟᱱᱟ᱾ ᱟᱹᱰᱤ ᱡᱳᱨᱮᱢ ᱠᱩᱞᱩ ᱠᱩᱛᱩᱜ ᱠᱟᱱᱟ ᱵᱟᱝ? ᱦᱳᱭ᱾ ᱟᱹᱰᱤ ᱢᱚᱡᱟ ᱜᱤᱧ ᱵᱩᱡᱷᱟᱹᱣᱮᱫᱼᱟ᱾ ᱦᱮᱸ ᱛᱟᱱᱟ ᱢᱟᱜᱤᱨᱟ, ᱟᱨ ᱟᱢ ᱵᱟᱹᱵᱩᱨᱟ, ᱱᱚᱰᱮ ᱪᱮᱫ ᱵᱤᱱ ᱪᱤᱠᱟᱹᱭᱟ, ᱦᱮᱸ? ᱪᱮᱫ ᱵᱤᱱ ᱪᱤᱠᱟᱹᱭᱟ? ᱱᱚᱜᱼᱚ ᱱᱟ ᱵᱤᱱ ᱪᱟᱹᱞᱩ ᱟᱠᱟᱫᱼᱟ ᱱᱚᱰᱮ ᱵᱟ᱾ ᱱᱚᱜᱼᱚ ᱱᱟ ᱫᱷᱤᱨᱤ ᱛᱟᱱᱟ ᱥᱟᱵ ᱠᱟᱛᱮ ᱵᱷᱤᱰᱤᱭᱟ ᱵᱤᱱ ᱵᱚᱦᱚᱜ ᱨᱮ ᱱᱚᱰᱮ ᱜᱤᱧ ᱜᱚᱡ ᱠᱟᱵᱤᱱᱟ, ᱵᱩᱡᱷᱟᱹᱣ ᱠᱮᱜᱼᱟ ᱵᱤᱱ? ᱜᱚᱡ ᱟᱛᱮ ᱱᱚᱣᱟ ᱵᱷᱤᱛᱤᱨ ᱨᱮᱜᱤᱧ ᱛᱚᱯᱟ ᱠᱟᱵᱤᱱᱟ᱾ ᱪᱤᱞᱤ ᱦᱚᱸ ᱟᱹᱵᱤᱱᱟᱜ ᱟᱛᱟ ᱯᱟᱛᱟ ᱵᱟᱠᱚ ᱧᱟᱢᱟ, ᱵᱩᱡᱷᱟᱹᱣ ᱠᱮᱜᱼᱟ ᱵᱤᱱ ᱥᱮ? ᱚᱰᱚᱠᱚᱜ ᱵᱤᱱ, ᱚᱠᱟ ᱞᱮᱠᱟ ᱵᱤᱱ ᱵᱩᱡᱷᱟᱹᱣ ᱠᱤᱧᱟ? ᱫᱟᱞ ᱫᱟᱞ ᱛᱮ ᱫᱮᱭᱟ ᱦᱟᱨᱛᱟ ᱠᱚ ᱧᱩᱨ ᱛᱟᱹᱵᱤᱱᱟ᱾ ᱚᱰᱚᱠᱚᱜ ᱵᱤᱱ, ᱚᱰᱚᱠᱚᱜ ᱠᱟᱱᱟ ᱵᱤᱱ ᱥᱮ? ᱱᱩᱭ ᱵᱩᱰᱷᱤ ᱫᱚᱭ ᱯᱟᱸᱡᱟ ᱟᱹᱜᱩ ᱠᱟᱜ ᱞᱟᱝᱟ᱾ ᱟᱢ ᱫᱚ ᱵᱟᱢ ᱵᱟᱲᱟᱭ ᱛᱟᱦᱮᱸᱫ ᱟᱢ ᱟᱭᱳ? ᱤᱧ ᱫᱚ ᱵᱟᱹᱧ ᱵᱟᱲᱟᱭ ᱛᱟᱦᱮᱸᱫ ᱛᱤᱨᱮ ᱦᱮᱡ ᱟᱠᱟᱱᱟᱭ᱾ ᱚᱰᱚᱠᱚᱜ ᱠᱟᱱᱟᱞᱤᱧ, ᱦᱟᱯᱮ ᱟᱞᱚᱢ ᱫᱟᱞ ᱞᱤᱧᱟ᱾ ᱦᱟᱯᱮ ᱚᱰᱚᱠᱚᱜ ᱠᱟᱱᱟᱞᱤᱧ᱾ ᱫᱷᱤᱨᱤ ᱦᱚᱸ ᱟᱞᱚᱢ ᱜᱤᱰᱤᱭᱟᱞᱤᱧᱟ᱾ ᱚᱰᱚᱠᱚᱜ ᱠᱟᱱᱟᱞᱤᱧ, ᱚᱰᱚᱠᱚᱜ ᱠᱟᱱᱟ, ᱵᱮᱨᱮᱫ, ᱵᱮᱨᱮᱫ, ᱚᱰᱚᱠᱚᱜ ᱠᱟᱱᱟᱞᱤᱧ᱾ ᱞᱚᱜᱚᱱ ᱚᱰᱚᱠᱚᱜ ᱵᱤᱱ᱾ ᱚᱰᱚᱠ᱾ ᱮ ᱵᱟᱹᱵᱩ, ᱦᱮᱸ? ᱞᱚᱜᱚᱱ ᱧᱚᱜ ᱛᱟᱲᱟᱢ ᱢᱮᱥᱮ ᱵᱟᱹᱵᱩ᱾ ᱛᱟᱲᱟᱢᱮᱜ ᱤᱧ, ᱦᱟᱯᱮ ᱥᱮ, ᱪᱮᱫ ᱵᱤᱱ ᱚᱱᱠᱟᱜ ᱠᱟᱱᱟ? ᱛᱟᱲᱟᱢᱮᱫ ᱜᱮᱫᱚᱧ, ᱠᱷᱟᱹᱞᱤ ᱪᱮᱫ ᱫᱟᱹᱲ ᱟᱛᱮ ᱤᱧ ᱥᱮᱱᱚᱜᱼᱟ ᱥᱮ ᱪᱮᱫ? ᱵᱟᱹᱵᱩ, ᱚᱱᱟ ᱠᱟᱛᱷᱟ ᱫᱚ ᱵᱟᱝᱟ, ᱪᱮᱫ ᱢᱟᱥᱮ? ᱦᱮᱸ᱾ ᱜᱮᱥ ᱞᱤᱧ ᱟᱹᱜᱩ ᱟᱠᱟᱫᱼᱟ, ᱱᱟᱣᱟ ᱜᱮᱥ᱾ ᱱᱟᱣᱟᱱᱟᱜ? ᱱᱟᱣᱟᱱᱟᱜ᱾ ᱟᱞᱮ, ᱤᱧᱤᱡ ᱦᱚᱯᱚᱱ ᱮᱨᱟ ᱛᱤᱧ᱾ ᱠᱷᱟᱹᱞᱤ ᱜᱮᱥ, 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 ᱜᱮᱥ ᱜᱮ᱾ ᱞᱮ, ᱤᱥᱤᱱ ᱫᱚ ᱥᱟᱦᱟᱱ ᱠᱚᱛᱮ ᱵᱟᱹᱧ ᱪᱚᱸᱫᱟᱭᱟ, ᱱᱚᱝᱠᱟ ᱫᱟᱜ ᱵᱟᱲᱟᱭᱮᱫᱼᱟ, ᱥᱟᱦᱟᱱ ᱠᱚ ᱚᱫᱟ ᱪᱟᱵᱟᱜ ᱠᱟᱱᱟ, ᱥᱮ, ᱥᱮ, ᱵᱟᱭ ᱡᱩᱞᱩᱜ ᱠᱟᱱᱟ ᱡᱩᱞ ᱦᱚᱸ᱾ ᱟᱪᱪᱷᱟ᱾ ᱤᱧ ᱫᱚ ᱜᱮᱥ ᱛᱤᱧ ᱫᱚᱨᱠᱟᱨ᱾ ᱦᱮᱸ, ᱪᱤᱠᱟᱹᱭᱮᱱᱟ? ᱟᱫᱚᱧ ᱜᱮᱥ ᱟᱫ ᱫᱮᱭᱟ᱾ ᱟᱫᱚ ᱚᱱᱟ ᱫᱚ ᱚᱠᱟ ᱞᱮᱠᱟ ᱞᱟᱜᱟᱜ ᱛᱟᱢᱟ? ᱚᱱᱟ ᱢᱟ ᱥᱮᱸᱜᱮᱞ ᱠᱚᱧ ᱫᱷᱚᱨᱟᱣ ᱠᱮᱫ ᱨᱮᱦᱚᱸ, ᱚᱱᱟ ᱵᱩᱥᱩᱵ ᱠᱚ ᱡᱩᱞ ᱪᱟᱵᱟ ᱠᱮᱫ, ᱥᱟᱦᱟᱱ ᱠᱚᱧ ᱡᱩᱞ ᱪᱟᱵᱟ ᱠᱮᱫ ᱨᱮᱦᱚᱸ, ᱥᱮᱸᱜᱮᱞ ᱜᱮ ᱵᱟᱝ ᱡᱩᱞᱩᱜ ᱠᱟᱱᱟ᱾ ᱢᱟᱱᱮ, ᱚᱱᱟ ᱜᱮᱥ ᱨᱮ ᱵᱩᱥᱩᱵ ᱵᱤᱸᱰᱟᱹ ᱵᱤᱱ ᱴᱷᱮᱠᱟᱣ ᱠᱮᱫ? ᱵᱩᱥᱩᱵ ᱵᱤᱸᱰᱟᱹᱧ ᱴᱷᱮᱠᱟᱣ ᱠᱮᱫᱼᱟ, ᱢᱚᱴᱟ ᱢᱚᱴᱟ ᱚᱱᱟ ᱯᱟᱲᱟᱜ ᱥᱟᱦᱟᱱ ᱠᱚᱧ ᱴᱷᱮᱠᱟᱣ ᱪᱟᱵᱟ ᱠᱮᱫᱼᱟ᱾ ᱜᱮᱥ ᱪᱩᱞᱦᱟᱹ ᱨᱮ ᱥᱮ ᱦᱟᱱᱟ ᱴᱟᱝᱠᱤ ᱪᱮᱛᱟᱱ? ᱚᱱᱟ ᱪᱩᱞᱦᱟᱹ ᱨᱮ᱾ ᱪᱩᱞᱦᱟᱹ ᱵᱤᱱ ᱧᱮᱞ ᱟᱠᱟᱫᱼᱟ ᱵᱟᱹᱵᱩ? ᱫᱮᱠᱷᱟᱣ ᱠᱟᱹᱫᱤᱧᱟ ᱠᱚ, ᱚᱱᱟ ᱫᱚ ᱪᱩᱞᱦᱟᱹ ᱠᱟᱱᱟ᱾ ᱟᱢ ᱫᱚ ᱴᱷᱤᱠ ᱮᱢ ᱜᱚᱡ ᱠᱚᱜᱼᱟ ᱦᱩᱱᱟᱹᱝ, ᱴᱷᱤᱠ ᱮᱢ ᱜᱚᱡ ᱠᱚᱜᱼᱟ᱾ ᱪᱮᱫᱟᱜ ᱤᱧ ᱜᱩᱡᱩᱜᱼᱟ ᱵᱟᱹᱵᱩ? ᱵᱩᱥᱩᱵ ᱠᱚᱢ ᱴᱷᱮᱠᱟᱣ ᱠᱮᱜᱼᱟ? ᱦᱮᱸ? ᱦᱳᱭ᱾ ᱵᱷᱟᱹᱜᱤ ᱟᱨᱦᱚᱸ ᱴᱟᱝᱠᱤ ᱨᱮ ᱵᱟᱢ ᱴᱷᱮᱠᱟᱣ ᱠᱟᱜᱼᱟ, ᱚᱱᱟ ᱴᱟᱝᱠᱤ ᱠᱚ ᱡᱩᱫᱤ ᱴᱷᱩᱜᱼᱟ ᱥᱮ, ᱦᱮᱸ᱾ ᱯᱩᱨᱟᱹ ᱟᱢ ᱦᱚᱸᱢ ᱜᱩᱡᱩᱜᱼᱟ, ᱟᱢᱤᱡ ᱦᱚᱯᱚᱱ ᱮᱨᱟ ᱦᱚᱸᱭ ᱜᱩᱡᱩᱜᱼᱟ, ᱟᱯᱮ ᱚᱲᱟᱜ ᱨᱮᱱ ᱡᱷᱚᱛᱚ ᱦᱚᱲ ᱠᱚ ᱜᱚᱡ ᱪᱟᱵᱟᱜᱼᱟ᱾ ᱮ ᱱᱟ, ᱮ ᱱᱟ, ᱮ ᱱᱟ᱾ ᱵᱟᱝᱟ ᱵᱟᱹᱵᱩ, ᱡᱷᱚᱛᱚ ᱦᱚᱲ ᱫᱚ ᱵᱟᱝᱟ, ᱵᱟᱨ ᱦᱚᱲ ᱜᱮᱭᱟᱞᱤᱧ᱾ ᱟᱢ ᱵᱟᱨ ᱦᱚᱲ ᱜᱮᱭᱟᱵᱤᱱ, ᱜᱩᱡᱩᱜ ᱟᱵᱤᱱ᱾ ᱟᱹᱵᱤᱱ ᱫᱚ ᱵᱟᱹᱵᱤᱱ ᱵᱟᱰᱟᱭᱟ ᱡᱩᱫᱤ, ᱪᱚᱞᱚ ᱱᱩᱭ ᱢᱤᱥᱛᱨᱤ ᱪᱮᱫ ᱠᱷᱟᱹᱛᱤᱨ ᱦᱮᱱᱟᱭᱟ? ᱜᱮᱥ ᱢᱤᱥᱛᱨᱤ ᱯᱟᱨᱟ ᱤᱧ ᱱᱚᱣᱟ ᱮᱨᱤᱭᱟ ᱨᱮ ᱡᱷᱚᱛᱚ ᱦᱚᱲ ᱠᱩᱞᱤ ᱠᱚᱢ, ᱠᱚᱝᱠᱟ ᱦᱮᱢᱵᱨᱚᱢ ᱫᱚ ᱚᱠᱚᱭ? ᱮ ᱵᱟᱹᱵᱩ, ᱚᱱᱟ ᱛᱮᱜᱮ ᱛᱚᱧ ᱧᱟᱢ ᱟᱠᱟᱫ ᱯᱟᱱᱛᱮ ᱯᱟᱱᱛᱮ ᱛᱮ ᱤᱧ ᱩᱱᱠᱩ ᱦᱚᱲ ᱠᱚᱧ ᱠᱩᱞᱤ ᱵᱟᱲᱟ ᱠᱮᱫ ᱠᱚᱣᱟ, ᱚᱠᱚᱭ ᱜᱮᱥ ᱠᱚᱯᱮ ᱯᱮᱨᱮᱡ ᱮᱫᱟ? ᱚᱱᱠᱟ ᱦᱮᱢᱵᱨᱚᱢ ᱜᱮᱠᱚ ᱞᱟᱹᱭᱟ᱾ ᱦᱳᱭ, ᱚᱱᱟ ᱜᱮᱠᱚ ᱞᱟᱹᱭᱟᱫ ᱫᱤᱧ ᱛᱮ ᱵᱟᱹᱧ ᱯᱟᱱᱛᱮ ᱟᱹᱜᱩ ᱠᱮᱫ ᱢᱮ᱾ ᱟᱢ ᱫᱚ ᱪᱮᱫ, ᱟᱢ ᱫᱚ ᱥᱟᱦᱟᱱ ᱠᱚᱢ ᱴᱷᱮᱠᱟᱭᱮᱫ ᱛᱮᱢ ᱡᱩᱞ ᱦᱚᱪᱚᱭᱮᱫᱼᱟ, ᱚᱱᱟ ᱵᱟᱱᱫᱩᱠ ᱞᱮᱠᱟᱱᱟᱜ ᱵᱟᱠᱚ ᱮᱢ ᱠᱟᱜᱼᱟ? ᱵᱟᱱᱫᱩᱠ, ᱵᱟᱱᱫᱩᱠ, ᱚᱱᱟ ᱢᱟ ᱤᱧ ᱢᱟᱧ ᱞᱟᱹᱭᱮᱫᱼᱟ ᱯᱟᱪᱮ ᱥᱟᱹᱨᱤ ᱵᱟᱱᱫᱩᱠ ᱠᱟᱱᱟ, ᱜᱩᱡᱩᱜ ᱟᱹᱞᱤᱧ ᱥᱮ ᱪᱤᱠᱟᱹᱜ ᱟᱹᱞᱤᱧ, ᱚᱸᱰᱮ ᱵᱟᱹᱧ ᱠᱩᱥᱤᱜᱼᱟ ᱚᱱᱟ ᱫᱚ᱾ ᱮᱢ ᱫᱚᱠᱚ ᱮᱢ ᱠᱟᱜ ᱢᱮ? ᱮᱢ ᱟᱠᱟᱫ ᱞᱤᱧᱟ ᱠᱚ᱾ ᱱᱤᱱ ᱡᱷᱟᱹᱞ ᱞᱟ? ᱦᱳᱭ᱾ ᱚ, ᱚᱱᱟ ᱫᱚ ᱵᱟᱢ ᱴᱷᱩᱥ ᱵᱟᱲᱟᱭᱟ? ᱵᱟᱝᱟ, ᱵᱟᱝᱟ᱾ ᱟᱪᱪᱷᱟ, ᱜᱟᱱ ᱠᱟᱜ ᱟᱢ, ᱜᱟᱱ ᱠᱟᱜ ᱟᱢ᱾ ᱴᱷᱤᱠ ᱜᱮᱭᱟ, ᱤᱧᱤᱧ ᱧᱮᱞᱮᱜᱼᱟ, ᱟᱞᱚᱢ ᱵᱮᱥᱛᱚᱜᱼᱟ, ᱦᱮᱸ᱾ ᱪᱚᱞᱚ, ᱪᱚᱞᱚ, ᱫᱮᱞᱟ᱾ ᱮ ᱵᱟᱹᱵᱩ᱾ ᱦᱮᱸ᱾ ᱱᱚᱜᱼᱚᱭ, ᱱᱚᱜᱼᱚᱭ ᱧᱮᱞ ᱢᱮ, ᱱᱚᱜᱼᱚᱭ ᱥᱟᱦᱟᱱ ᱠᱚᱧ ᱴᱷᱮᱠᱟᱣ ᱟᱠᱟᱫᱼᱟ᱾ ᱥᱟᱦᱟᱱ ᱠᱚ? ᱵᱟᱝᱟ, ᱱᱚᱰᱮ ᱥᱟᱦᱟᱱ ᱠᱚᱢ ᱴᱷᱮᱠᱟᱣ ᱟᱠᱟᱫᱼᱟ? ᱟᱫᱚ ᱪᱮᱫᱟᱜ ᱢᱟ ᱡᱩᱞ ᱜᱮ ᱵᱟᱭ ᱡᱩᱞᱩᱜ ᱠᱟᱱ ᱫᱚ? ᱡᱩᱫᱤ ᱱᱚᱣᱟ ᱥᱟᱦᱟᱱ ᱠᱚ ᱴᱷᱮᱠᱟᱣ ᱨᱮᱱᱟᱜ ᱛᱟᱦᱮᱸ ᱠᱟᱱᱟ, ᱦᱮᱸ? ᱡᱩᱫᱤ ᱱᱚᱣᱟ ᱥᱟᱦᱟᱱ ᱠᱚ ᱴᱷᱮᱠᱟᱣ ᱨᱮᱱᱟᱜ ᱛᱟᱦᱮᱸ ᱠᱟᱱᱟ, ᱛᱚᱵᱮ ᱫᱚ ᱜᱮᱥ ᱴᱟᱝᱠᱤ ᱫᱚ ᱪᱮᱫᱟᱜ? ᱦᱮᱸ? ᱜᱮᱥ ᱛᱮᱫᱚ ᱪᱤᱠᱟᱹᱭᱟᱠᱚ? ᱪᱚᱸᱫᱟᱭᱟᱠᱚ᱾ ᱪᱚᱸᱫᱟᱭᱟᱠᱚ, ᱡᱩᱞᱩᱜᱼᱟ ᱥᱮᱸᱜᱮᱞ᱾ ᱡᱩᱫᱤ ᱡᱩᱞᱩᱜᱼᱟ ᱥᱮᱸᱜᱮᱞ ᱜᱮᱥ ᱛᱮ, ᱟᱨᱦᱚᱸ ᱥᱟᱦᱟᱱ ᱛᱮᱫᱚᱢ ᱪᱤᱠᱟᱹᱭ ᱞᱟᱹᱜᱤᱫ? ᱮ ᱵᱟᱹᱵᱩ, ᱦᱮᱸ? ᱟᱢ ᱜᱮ ᱞᱟᱹᱭ ᱢᱮ ᱥᱮ᱾ ᱚᱱᱟ ᱪᱩᱞᱦᱟᱹ ᱵᱮᱱᱟᱣ ᱟᱞᱮ, ᱢᱟᱨᱟᱝ ᱢᱟᱨᱟᱝ ᱵᱷᱩᱜᱟᱹᱜ᱾ ᱦᱮᱸ᱾ ᱱᱚᱣᱟ ᱠᱚ ᱮᱢ ᱟᱠᱟᱫ ᱱᱤ ᱤᱱᱟᱹᱜ ᱢᱟᱨᱟᱝ ᱵᱷᱩᱜᱟᱹᱜ᱾ ᱱᱚᱣᱟ ᱫᱚ ᱪᱮᱫ? ᱪᱤᱠᱟᱹᱛᱮ ᱤᱥᱤᱱᱚᱜᱼᱟ? ᱟᱫᱚ? ᱠᱩᱴᱟᱹᱢ ᱜᱚᱫ ᱠᱟᱜ ᱢᱮ, ᱱᱚᱣᱟ ᱛᱮ ᱵᱩᱫᱷᱤ ᱯᱷᱟᱱᱴᱤᱞ ᱩᱰᱩᱠᱚᱜᱼᱟ᱾ ᱪᱮᱫ ᱵᱟᱹᱵᱩ ᱢᱟ, ᱪᱮᱫ ᱞᱮᱠᱟᱭ ᱢᱮ, ᱟᱫᱚ ᱤᱧ ᱫᱚ ᱪᱤᱠᱟᱹ? ᱱᱚᱜᱼᱚᱭ, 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 ᱧᱮᱞᱚᱜ, ᱴᱷᱩᱥ ᱢᱮᱭᱟ ᱞᱟᱝ ᱧᱮᱞᱚᱜ᱾ ᱟᱛᱟᱨ ᱪᱟᱞᱟᱜ ᱛᱟᱢᱟ ᱦᱟᱸᱜ ᱞᱟᱡ ᱠᱚ᱾ ᱥᱟᱹᱨᱤ ᱥᱮ? ᱟᱫᱚ, ᱟᱫᱚ ᱴᱷᱩᱥ ᱴᱷᱩᱥ ᱱᱚᱰᱮ ᱠᱚ ᱴᱷᱩᱥ ᱴᱷᱩᱥᱟ᱾ ᱚᱱᱟ ᱫᱚ ᱛᱤᱥᱮᱢ ᱴᱷᱩᱥ ᱴᱷᱩᱥ ᱵᱟᱲᱟ ᱠᱟᱜᱼᱟ? ᱵᱟᱝ ᱵᱟᱹᱵᱩ, ᱚᱱᱟ ᱛᱮᱜᱮ ᱛᱚᱧ ᱛᱟᱞᱮ ᱰᱟᱵᱨᱟᱜ ᱠᱚ ᱱᱟᱰᱮ ᱟᱹᱜᱩ ᱠᱟᱛᱮ ᱱᱟᱰᱮ ᱤᱭᱟᱹ, ᱱᱟᱰᱮ ᱴᱷᱮᱠᱟᱣ ᱠᱟᱜᱼᱟᱭ ᱢᱟᱥᱮ᱾ ᱟᱫᱚ ᱱᱚᱣᱟ ᱫᱚᱢ ᱪᱤᱠᱟᱹ ᱪᱟᱵᱟ ᱠᱮᱫᱟ? ᱱᱚᱣᱟ ᱫᱚ ᱦᱟᱱᱮ ᱯᱩᱭᱞᱩ ᱨᱮᱜᱮ ᱦᱟᱱᱮ ᱦᱩᱲᱩᱝ ᱪᱷᱟᱰᱟᱣ ᱪᱟᱵᱟ ᱠᱮᱫ᱾ ᱦᱮᱸ? ᱟᱸᱫᱟᱭ ᱟᱭ᱾ ᱮ ᱵᱟᱹᱵᱩ, ᱟᱫᱚ ᱟᱢ ᱵᱩᱰᱷᱤ ᱫᱚ ᱱᱚᱣᱟ ᱦᱚᱸ ᱱᱚᱣᱟᱢ ᱴᱷᱮᱠᱟᱭᱮᱜᱼᱟ ᱵᱟ? ᱦᱳᱭ᱾ ᱴᱷᱮᱠᱟᱭᱮᱜᱼᱟᱢ, ᱦᱩᱲᱩᱝᱮᱜᱼᱟᱢ, ᱦᱩᱲᱩᱝ ᱠᱮᱫᱟ᱾ ᱚᱱᱮ ᱥᱩᱠᱟᱹ ᱡᱟᱦᱟᱸ ᱞᱮᱠᱟ ᱪᱩᱞᱦᱟᱹ ᱨᱮ ᱞᱚᱦᱚᱫ ᱠᱟᱜ ᱠᱚᱣᱟ, ᱦᱚᱴᱚᱨ ᱤᱬᱤᱡ, ᱦᱚᱴᱚᱨ ᱤᱭᱟᱹ, ᱚᱱᱟ ᱟᱝᱜᱽᱨᱟ ᱠᱚ ᱤᱬᱤᱡ ᱱᱚᱣᱟ ᱫᱚ ᱠᱮᱴᱮᱡ ᱜᱮᱭᱟ᱾ ᱱᱚᱣᱟ ᱢᱟ ᱱᱟᱦᱟᱜ ᱰᱷᱟᱲᱟᱝ ᱰᱷᱟᱲᱟᱝ ᱪᱟᱵᱟᱭᱮᱱ ᱛᱟᱢᱟ᱾ ᱱᱚᱜᱼᱚᱭ᱾ ᱪᱮᱫ ᱦᱮᱱᱟᱜ ᱛᱟᱢᱟ? ᱮ ᱵᱟᱹᱵᱩ, ᱚᱱᱟ ᱫᱚ ᱥᱟᱨᱟᱣ ᱜᱟᱱᱚᱜᱼᱟ ᱥᱮ ᱵᱟᱝ? ᱥᱟᱨᱟᱣ ᱜᱟᱱᱚᱜᱼᱟ ᱥᱮ ᱵᱟᱝ? ᱟᱢ ᱱᱚᱰᱮ ᱡᱩᱞ ᱟᱹᱣᱨᱤᱢ ᱪᱮᱫᱟ, ᱪᱮᱫ ᱮᱢ ᱥᱟᱨᱟᱣ? ᱢᱟᱥᱮ, ᱢᱟᱥᱮ᱾ ᱢᱟᱥᱮ, ᱢᱟᱥᱮ᱾ ᱱᱚᱣᱟ ᱱᱚᱛᱮ ᱨᱮ ᱴᱮᱝᱠᱤ᱾ ᱢᱤᱫ ᱫᱷᱟᱨᱮ ᱢᱮ᱾ ᱴᱷᱩ ᱮᱢᱟᱱ ᱟᱢᱟ, ᱵᱟᱲᱟᱭᱟᱢ? ᱩᱭᱩᱝ ᱮᱜᱼᱟᱭ᱾ ᱮ ᱵᱟᱹᱵᱩ, ᱵᱟᱠᱷᱟᱱ ᱟᱢ ᱛᱮᱧ ᱚᱰᱚᱠ ᱦᱟᱛᱟᱲᱚᱜ ᱠᱟᱱᱟ᱾ ᱮᱠᱞᱟ ᱮᱱᱟᱝ ᱠᱷᱟᱱᱮᱢ ᱴᱷᱩ ᱜᱚᱡᱚᱜᱼᱟ᱾ ᱧᱮᱞᱟᱢ, ᱜᱚᱡ ᱩᱛᱟᱹᱨ ᱢᱤᱭᱟᱹᱧ ᱱᱚᱰᱮ ᱜᱮ᱾ ᱤᱧ ᱮᱠᱞᱟᱢ ᱜᱚᱡ ᱦᱚᱪᱚᱧ ᱞᱟᱹᱜᱤᱫ ᱦᱚᱦᱚ ᱠᱟᱛᱮᱫ ᱵᱟᱝ? ᱵᱟᱝᱟ ᱵᱟᱹᱵᱩ, ᱪᱮᱫ ᱢᱟᱥᱤᱧ ᱞᱟᱹᱭᱮᱫᱼᱟ? ᱱᱚᱰᱮ ᱧᱮᱞ ᱢᱮ, ᱚᱠᱟ ᱯᱮᱴᱮᱨᱚᱜ ᱠᱟᱱᱟ, ᱱᱚᱰᱮᱧ ᱫᱮᱠᱷᱟᱣᱟᱢ ᱠᱟᱱᱟ᱾ ᱮ ᱵᱟᱹᱵᱩ, ᱦᱮᱸ? ᱤᱧ ᱫᱚ ᱚᱱᱟ ᱯᱮᱴᱮᱨ ᱯᱷᱮᱴᱮᱨ ᱠᱚᱫᱚ ᱵᱟᱹᱧ ᱪᱤᱠᱟᱹ ᱫᱟᱲᱮᱭᱟᱜᱼᱟ᱾ ᱟᱫᱚᱢ ᱪᱤᱠᱟᱹᱛᱮᱢ ᱡᱩᱞᱟ ᱟᱫᱚ? ᱤᱧ ᱫᱚ ᱵᱟᱹᱧ ᱡᱩᱞ ᱫᱚ ᱵᱟᱹᱵᱩ, ᱦᱚᱯᱚᱱ ᱮᱨᱟᱧ ᱡᱩᱞᱟ᱾ ᱩᱱᱤ ᱜᱤᱧ ᱦᱚᱦᱚᱣᱟᱭ ᱠᱟᱱᱟ, ᱩᱱᱤ ᱜᱮ ᱞᱟᱹᱭᱟᱭ ᱢᱮ᱾ ᱛᱚᱵᱮ ᱫᱚ ᱩᱱᱤ ᱜᱮ ᱦᱚᱦᱚᱣᱟᱭ ᱢᱮ ᱛᱚ᱾ ᱟᱫᱚ ᱚᱠᱟᱛᱮᱢ ᱯᱟᱸᱡᱟ ᱟᱹᱜᱩ ᱠᱟᱫᱮᱭᱟ? ᱫᱩ, ᱫᱩ᱾ ᱮ ᱵᱤᱴᱤ, ᱦᱮᱸ᱾ ᱵᱤᱴᱤ ᱱᱟ᱾ ᱪᱮᱫ ᱭᱳ? ᱢᱟ, ᱟᱢ ᱫᱚ ᱱᱚᱰᱮ ᱢᱳᱵᱟᱭᱤᱞ ᱦᱚᱴᱚᱨ ᱨᱮᱢ ᱪᱷᱩᱴᱟᱹᱣ ᱟᱠᱟᱱᱟ᱾ ᱮᱱᱟᱢ ᱟᱢ ᱜᱮᱢ ᱵᱷᱮᱡᱟ ᱠᱤᱫᱤᱧ ᱫᱚ ᱜᱮᱥ, ᱩᱱᱠᱩ ᱪᱤᱞᱤ ᱡᱩᱛᱨᱟᱹ ᱠᱚ ᱟᱹᱜᱩ᱾ ᱦᱮᱸ᱾ ᱟᱫᱚ ᱟᱹᱜᱩ ᱠᱮᱫᱮ ᱠᱷᱟᱱ ᱱᱚᱛᱮ ᱨᱮᱫᱚ ᱪᱮᱫ ᱮᱢ ᱪᱤᱠᱟᱹᱭᱟ? ᱟᱫᱚ ᱵᱟᱭ ᱴᱷᱤᱠ ᱫᱟᱲᱮᱭᱟᱜ ᱠᱟᱱᱟ ᱥᱮ ᱪᱮᱫ? ᱴᱷᱤᱠ ᱫᱚ ᱴᱷᱤᱠ ᱫᱟᱲᱮᱭᱟᱜ ᱠᱟᱱᱟ, ᱚᱸᱰᱮ ᱪᱮᱫ ᱠᱚ ᱛᱟᱨᱮ ᱞᱟᱹᱭᱟᱹᱧ ᱠᱟᱱᱟ, ᱤᱧ ᱠᱚᱫᱚ ᱚᱱᱟ ᱠᱚᱫᱚ ᱵᱟᱹᱧ ᱵᱩᱡᱷᱟᱹᱣ ᱫᱟ᱾ ᱫᱮᱞᱟ, ᱫᱮᱞᱟ, ᱟᱢ ᱜᱮ ᱞᱟᱹᱭᱟᱭ ᱢᱮ, ᱟᱢ ᱜᱮᱢ ᱵᱩᱡᱷᱟᱹᱣᱟ᱾ ᱦᱳᱭ, ᱛᱚᱵᱮ ᱦᱤᱡᱩᱜ ᱢᱮ᱾ ᱦᱟᱯᱮ, ᱦᱟᱯᱮ, ᱟᱞᱚ ᱵᱟᱲᱟᱭ, ᱟᱞᱚ ᱵᱟᱲᱟᱭ, ᱤᱧ ᱵᱷᱤᱸᱫᱟᱹᱲ ᱩᱛᱟᱹᱨ, ᱦᱟᱯᱮ, ᱵᱷᱤᱸᱫᱟᱹᱲ ᱩᱛᱟᱹᱨ ᱤᱧ᱾ ᱵᱟᱯᱟᱨᱮ, ᱵᱷᱟᱜᱤᱢ ᱥᱟᱵ ᱴᱟᱨᱦᱟᱣ ᱠᱤᱫᱤᱧᱟ, ᱚᱠᱟ ᱨᱮ ᱛᱟᱨᱤᱧ ᱛᱟᱹᱠᱤᱡ᱾ ᱩᱱᱟᱹᱝ ᱡᱳᱨ ᱛᱮᱫᱚ ᱚᱸᱰᱮ ᱫᱚ ᱵᱷᱤᱛᱤᱨ ᱨᱮᱫᱚ ᱪᱮᱨᱪᱮᱴᱮᱡ ᱫᱚ ᱵᱟᱭ ᱫᱚᱱ ᱟᱹᱫᱤᱧᱟ᱾ ᱪᱮᱨᱪᱮᱴᱮᱡ ᱧᱮᱞ ᱛᱮᱧ ᱵᱚᱛᱚᱨᱚᱜ ᱠᱟᱱᱟ᱾ ᱪᱮᱨᱪᱮᱴᱮᱡ ᱫᱚᱱ ᱟᱹᱫᱤᱧᱟ, ᱚᱱᱟ ᱜᱮᱥ, ᱚᱱᱟ ᱴᱟᱝᱠᱤ ᱢᱤᱫ ᱫᱷᱟᱨᱮ ᱠᱷᱚᱡ ᱫᱚ ᱵᱟᱭ ᱩᱰᱩᱠ ᱮᱱᱟ᱾ ᱦᱩᱰᱤᱧ ᱦᱩᱰᱤᱧ ᱧᱮᱞ ᱛᱮᱵᱤᱱ ᱵᱚᱛᱚᱨᱚᱜ ᱠᱟᱱᱟ᱾ ᱵᱟᱢ ᱵᱚᱛᱚᱨᱚᱜᱼᱟ, ᱪᱮᱨᱪᱮᱴᱮᱡ ᱤᱧ ᱟᱸᱡᱚᱢ ᱵᱟᱲᱟ ᱠᱟᱜᱼᱟ, ᱡᱩᱫᱤ ᱫᱟᱜ ᱟᱢᱟᱭ ᱚᱠᱟᱨᱮ ᱜᱷᱟᱣ ᱩᱛᱟᱹᱨᱚᱜᱼᱟ, ᱵᱩᱡᱷᱟᱹᱣ? ᱦᱚᱸ, ᱦᱚᱸ᱾ ᱚᱱᱟ ᱠᱷᱟᱹᱛᱤᱨ ᱤᱧ ᱫᱟᱹᱲ ᱠᱟᱜᱼᱟ ᱵᱚᱛᱚᱨ ᱛᱮ᱾ ᱟᱫᱚ ᱴᱷᱤᱠ ᱜᱮᱭᱟ ᱵᱤᱱ ᱥᱮ ᱵᱟᱝᱟ? ᱟᱹᱣᱨᱤ ᱜᱮ, ᱟᱢ ᱜᱮ ᱩᱱᱤ ᱵᱩᱰᱷᱤ ᱦᱚᱯᱚᱱ ᱮᱨᱟ? ᱦᱳᱭ᱾ ᱚᱦᱚ, ᱱᱩᱱ ᱪᱚᱨᱚᱠ ᱦᱚᱯᱚᱱ ᱮᱨᱟ ᱠᱚᱠᱚ ᱛᱟᱦᱮᱸ ᱠᱚᱜ ᱛᱟᱠᱚᱣᱟ, ᱱᱚᱝᱠᱟᱱ ᱵᱩᱰᱷᱤ ᱨᱤᱱ ᱵᱟᱹᱧ ᱴᱷᱤᱠᱟᱹ ᱫᱟᱲᱮᱭᱟᱜ ᱠᱟᱱᱟ᱾ ᱟᱹᱰᱤ ᱪᱮᱦᱨᱟ, ᱟᱹᱰᱤ ᱪᱮᱦᱨᱟᱢ ᱧᱮᱞᱚᱜ ᱠᱟᱱᱟ᱾ ᱫᱮᱞᱟ ᱛᱚᱵᱮᱧ ᱪᱮᱫ ᱟᱢᱟ ᱠᱟᱹᱴᱤᱡ ᱪᱟᱹᱞᱩ᱾ ᱦᱳᱭ ᱛᱚᱵᱮ, ᱦᱳᱭ᱾ ᱪᱟᱹᱞᱩ ᱵᱟᱢ ᱵᱟᱲᱟᱭᱟ? ᱵᱟᱝᱟ᱾ ᱦᱳᱭ, ᱪᱮᱫ ᱟᱢᱟᱹᱧ ᱵᱷᱟᱹᱜᱤ ᱴᱷᱤᱠ, ᱟᱫᱚ ᱦᱟᱸᱜ ᱫᱤᱱ ᱦᱤᱞᱳᱜ ᱵᱷᱟᱹᱜᱤ ᱵᱷᱟᱹᱜᱤ ᱫᱟᱠᱟ ᱩᱛᱩ ᱪᱚᱸᱫᱟᱭ ᱵᱤᱱ, ᱦᱩᱭᱱᱟ? ᱦᱚᱸ᱾ ᱟᱨ ᱡᱚᱠᱷᱚᱱᱤᱧ ᱪᱮᱫ ᱟᱢᱟ, ᱦᱮᱸ? ᱦᱚᱸ᱾ ᱛᱟᱯᱚᱨᱮ ᱢᱤᱫ ᱫᱤᱱ ᱱᱮᱰᱟ ᱠᱟᱛᱮ ᱦᱟᱸᱜ ᱫᱟᱠᱟ ᱩᱛᱩ ᱡᱚᱢ ᱦᱩᱭ ᱵᱤᱱ, ᱚᱠᱟ ᱞᱮᱠᱟ ᱤᱥᱤᱱ ᱦᱚᱪᱚᱭᱮᱫ ᱵᱤᱱ᱾ ᱦᱚᱸ, ᱱᱤᱦᱟᱹᱛᱤ, ᱱᱤᱦᱟᱹᱛᱤ᱾ ᱦᱩᱭᱱᱟ? ᱦᱚᱸ᱾ ᱡᱮᱦᱮᱛᱩ ᱤᱧᱤᱧ ᱪᱮᱫ ᱟᱵᱤᱱ ᱠᱟᱱᱟ ᱥᱮ᱾ ᱦᱚᱸ᱾ ᱦᱚᱸ, ᱪᱚᱞᱚ᱾ ᱦᱳᱭ, ᱦᱳᱭ᱾ ᱮ, ᱢᱟᱹᱞᱤ᱾ ᱦᱚᱸ᱾ ᱫᱟᱜ ᱤᱫᱤᱢ ᱦᱮᱡ ᱞᱮᱱᱟ? ᱦᱳᱭ᱾ ᱟᱹᱰᱤ ᱱᱟᱯᱟᱭ ᱮᱱᱟ, ᱡᱟᱦᱳ, ᱧᱮᱯᱮᱞ ᱦᱩᱭᱱᱟ ᱦᱚᱨ ᱨᱮ, ᱤᱧ ᱵᱟᱹᱧ ᱵᱷᱟᱹᱵᱤ ᱞᱮᱜᱼᱟ ᱧᱮᱯᱮᱞ ᱦᱩᱭᱩᱜᱼᱟ ᱢᱮᱱᱛᱮ᱾ ᱚᱠᱟ ᱛᱮᱢ ᱪᱟᱞᱟᱜ ᱠᱟᱱᱟ? ᱤᱧ ᱵᱟ? ᱦᱳᱭ᱾ ᱤᱧ ᱫᱩᱧ ᱪᱟᱞᱟᱜ ᱠᱟᱱ ᱛᱟᱦᱮᱸᱜᱼᱟ ᱦᱟᱱᱛᱮ ᱦᱟᱱᱟ ᱴᱚᱞᱟ ᱥᱮᱫ, ᱵᱩᱡᱷᱟᱹᱣ᱾ ᱚ᱾ ᱱᱚᱰᱮᱧ ᱧᱟᱢ ᱠᱮᱫ ᱢᱮᱭᱟ, ᱟᱹᱰᱤ ᱱᱟᱯᱟᱭ᱾ ᱟᱫᱚ ᱠᱟᱛᱷᱟ ᱫᱚ ᱦᱩᱭᱩᱜ ᱠᱟᱱᱟ, ᱦᱮᱸ, ᱞᱟᱹᱭ ᱢᱮ᱾ ᱤᱱ ᱦᱤᱞᱳᱜ ᱜᱮᱥ ᱢᱟᱧ ᱥᱟᱨᱟᱣᱟᱫ ᱵᱤᱱᱟ᱾ ᱦᱮᱸ᱾ ᱩᱠᱩᱨ ᱡᱚᱢ ᱢᱟ ᱵᱟᱵᱤᱱ ᱦᱚᱦᱚ ᱞᱮᱜᱼᱟ ᱢᱤᱫ ᱫᱤᱱ᱾ ᱡᱚᱢ ᱵᱟ? ᱦᱳᱭ᱾ ᱡᱚᱢ ᱫᱚ ᱱᱤᱦᱟᱹᱛ ᱦᱚᱦᱚ ᱟᱢᱟᱞᱤᱧ᱾ ᱟᱫᱚ ᱦᱚᱸ, ᱛᱤᱥᱮᱢ ᱦᱚᱦᱚᱣᱟᱹᱧᱟ? ᱛᱮᱦᱮᱧ ᱨᱮᱦᱚᱸ ᱞᱟᱹᱭᱟᱹᱧ ᱢᱮ ᱵᱟᱠᱷᱟᱱ᱾ ᱦᱳᱭ, ᱛᱮᱦᱮᱧ ᱫᱷᱤᱱᱟᱹᱝ ᱠᱚᱛᱮ ᱦᱤᱡᱩᱜ ᱢᱮ ᱵᱟᱠᱷᱟᱱ᱾ ᱵᱟᱝᱟ, ᱱᱤᱛᱚᱜ ᱜᱮ᱾ ᱫᱷᱤᱱᱟᱹᱝ ᱵᱟᱹᱧ ᱥᱚᱢᱚᱭᱚᱜᱼᱟ᱾ ᱚ, ᱛᱚᱵᱮ ᱦᱳᱭ, ᱱᱤᱛᱚᱜ ᱜᱮ ᱛᱚᱵᱮ᱾ ᱪᱚᱞᱚ, ᱪᱚᱞᱚ, ᱱᱤᱛ ᱜᱤᱧ ᱵᱚᱞᱚ ᱪᱟᱞᱟᱜᱼᱟ᱾ ᱪᱚᱞᱚ᱾ ᱢᱟᱹᱞᱤ, ᱞᱚᱜᱚᱱ ᱧᱚᱜ ᱦᱤᱡᱩᱜ ᱢᱮᱥᱮ, ᱱᱚᱰᱮᱢ ᱫᱩᱲᱩᱵ ᱦᱚᱴᱚ ᱠᱟᱹᱫᱤᱧ ᱛᱮ ᱟᱢ ᱫᱚ᱾ ᱦᱤᱡᱩᱜ ᱢᱮ, ᱞᱚᱜᱚᱱ ᱦᱤᱡᱩᱜ ᱢᱮ᱾ ᱦᱮᱸ, ᱦᱮᱸ᱾ ᱠᱷᱟᱹᱞᱤᱢ ᱫᱩᱲᱩᱵ ᱦᱚᱴᱚ ᱠᱟᱹᱫᱤᱧ ᱛᱮ ᱟᱢ ᱫᱚ ᱪᱮᱫ ᱯᱟᱛᱟ ᱨᱮᱢ ᱠᱟᱹᱢᱤᱭᱮᱫᱼᱟ? ᱟᱢ ᱟᱭᱳ ᱵᱟᱹᱧ ᱧᱮᱞ ᱵᱟᱲᱟᱭ ᱠᱟᱱ ᱫᱚ? ᱤᱧ ᱟᱭᱳ ᱵᱟ? ᱦᱳᱭ᱾ ᱤᱧ ᱟᱭᱳ ᱛᱚ ᱪᱟᱞᱟᱣ ᱠᱟᱱᱟᱭ ᱟᱹᱛᱩ ᱥᱮᱱ᱾ ᱚ, ᱟᱹᱛᱩ ᱥᱮᱱᱮ ᱪᱟᱞᱟᱣ ᱠᱟᱱᱟ᱾ ᱱᱟᱯᱟᱭᱮᱱᱟ᱾ ᱟᱨ ᱩᱱᱤ ᱦᱤᱡᱩᱜ ᱢᱟᱲᱟᱝ ᱨᱮ ᱠᱟᱛᱷᱟ ᱢᱤᱫᱴᱟᱝ ᱤᱧ ᱪᱷᱤᱱᱟᱹᱣ ᱞᱮᱜᱮ᱾ ᱦᱮᱸ᱾ ᱠᱟᱛᱷᱟ ᱫᱚ ᱪᱮᱫ ᱤᱧ ᱞᱟᱹᱭᱮᱫᱼᱟ ᱵᱩᱡᱷᱟᱹᱣ? ᱦᱟᱱᱮ ᱡᱮ ᱯᱩᱭᱞᱩ ᱧᱮᱯᱮᱞ, ᱦᱮᱸ᱾ ᱜᱮᱥ ᱥᱟᱨᱟᱣ ᱤᱧ ᱦᱮᱡ ᱞᱮᱱ ᱫᱚ ᱟᱯᱮ ᱚᱲᱟᱜ᱾ ᱦᱮᱸ᱾ ᱩᱭᱦᱟᱹᱨᱮᱜᱼᱟ? ᱦᱮᱸ᱾ ᱯᱩᱨᱟᱹᱧ ᱯᱷᱤᱫᱟᱹ ᱩᱛᱟᱹᱨᱮᱱᱟ ᱟᱢ ᱪᱮᱛᱟᱱ ᱨᱮ᱾ ᱟᱫᱚ ᱢᱚᱱᱮ ᱢᱚᱱᱮ ᱛᱤᱧ ᱠᱩᱥᱤ ᱥᱤᱵᱤᱞ ᱩᱛᱟᱹᱨ ᱠᱟᱜ ᱢᱮᱭᱟ, ᱟᱫᱚᱧ ᱤᱫᱤ ᱩᱛᱟᱹᱨ ᱢᱤᱭᱟᱹᱧ ᱵᱷᱟᱹᱵᱤᱭᱟ, ᱟᱫᱚ ᱟᱢ ᱜᱮᱢ ᱨᱮᱵᱮᱱ ᱠᱟᱱᱟ ᱥᱮ ᱵᱟᱝᱟ? ᱤᱫᱤ ᱩᱛᱟᱹᱨᱤᱧᱟᱢ? ᱦᱮᱸ, ᱤᱫᱤ ᱩᱛᱟᱹᱨ ᱢᱤᱭᱟᱹᱧ᱾ ᱥᱟᱹᱨᱤᱢ ᱞᱟᱹᱭᱮᱜᱼᱟ ᱥᱮ? ᱦᱮᱸ, ᱥᱟᱹᱨᱤ᱾ ᱨᱮᱵᱮᱱᱟᱢ ᱥᱮ? ᱦᱳᱭ᱾ ᱴᱷᱤᱠ ᱜᱮᱭᱟ, ᱟᱹᱰᱤ ᱱᱟᱯᱟᱭ ᱠᱟᱛᱷᱟ, ᱨᱮᱵᱮᱱ ᱟᱠᱟᱱᱟᱢ᱾ ᱟᱢ ᱦᱚᱸ ᱛᱚᱵᱮ ᱢᱚᱱᱮ ᱢᱚᱱᱮ ᱛᱮᱢ ᱠᱩᱥᱤᱭᱟᱹᱫᱤᱧ ᱛᱟᱦᱮᱸᱜᱼᱟ ᱥᱮ ᱪᱮᱫ? ᱦᱳᱭ, ᱦᱮᱸ? ᱦᱳᱭ᱾ ᱚᱱᱟ ᱥᱟᱨᱟᱣ ᱧᱮᱞ ᱛᱮᱜᱮᱢ ᱠᱩᱥᱤ ᱞᱮᱱᱟ? ᱤᱧ ᱫᱚ ᱟᱹᱰᱤ ᱥᱴᱟᱭᱤᱞ ᱛᱤᱧ ᱥᱟᱨᱟᱣ ᱫᱟᱲᱮᱭᱟᱜ ᱫᱚ, ᱵᱩᱡᱷᱟᱹᱣ᱾ ᱚ᱾ ᱱᱟᱯᱟᱭᱮᱱᱟ, ᱟᱢ ᱦᱚᱸ ᱠᱩᱥᱤ, ᱤᱧ ᱦᱚᱸ ᱠᱩᱥᱤ᱾ ᱦᱮᱸ, ᱟᱨ ᱩᱱᱤ ᱵᱩᱰᱷᱤ ᱫᱚ ᱪᱮᱫ ᱮ ᱪᱤᱠᱟᱹᱭᱟ? ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱪᱮᱫ ᱞᱟᱹᱭᱟ, ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱡᱚᱛᱚᱣᱟᱜ ᱤᱧ ᱪᱤᱠᱟᱹ ᱫᱟᱲᱮᱭᱟᱜᱼᱟ ᱤᱧ ᱫᱚ᱾ ᱡᱚᱛᱚᱱᱟᱜ? ᱢᱮᱱᱫᱚ? ᱢᱮᱱᱫᱚ ᱱᱤᱭᱟᱹ ᱞᱮᱠᱟ ᱞᱮ ᱪᱟᱥ ᱠᱮᱫ ᱫᱚ᱾ ᱦᱮᱸ᱾ ᱚᱠᱚᱭ ᱢᱩᱞᱤᱭᱟᱹ ᱠᱟᱛᱷᱟᱭ ᱵᱩᱡᱷᱟᱹᱣ ᱞᱮᱫ ᱞᱟᱹᱭ ᱢᱮᱥᱮ? ᱤᱧ ᱮᱠᱞᱟ ᱛᱮᱜᱤᱧ ᱵᱩᱡᱷᱟᱹᱣ ᱞᱮᱫᱼᱟ᱾ ᱱᱩᱭ ᱢᱟᱹᱡᱷᱤ ᱫᱟᱫᱟ ᱠᱟᱹᱢᱤ ᱦᱚᱸ ᱵᱟᱭ ᱪᱟᱞᱟᱜᱼᱟ᱾ ᱢᱩᱞᱤᱭᱟᱹ ᱠᱚ ᱧᱟᱢ ᱠᱮᱫ ᱠᱚᱣᱟ, ᱩᱱᱠᱩ ᱯᱩᱭᱥᱟᱹ ᱠᱚ ᱧᱟᱢᱟᱜ ᱠᱚᱣᱟ, ᱫᱩᱱᱤᱭᱟᱹ ᱠᱟᱹᱢᱤ᱾ ᱦᱳᱭ, ᱡᱚᱛᱚᱱᱟᱜ ᱮᱢ ᱪᱤᱠᱟᱹ ᱫᱟᱲᱮᱭᱟᱜᱼᱟ, ᱟᱸᱡᱚᱢ ᱠᱮᱫ ᱞᱤᱧ᱾ ᱟᱨ ᱵᱟᱠᱤ ᱫᱚ? ᱦᱮᱸ? ᱤᱭᱟᱹ, ᱢᱩᱪᱟᱹᱫ ᱥᱮᱫ, ᱥᱮ ᱯᱟᱲᱟ? ᱚᱱᱟ ᱢᱩᱪᱟᱹᱫᱟᱜ ᱛᱮᱫ ᱜᱮ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱵᱟᱝ᱾ ᱚ, ᱤᱱᱟᱹ ᱛᱮ ᱮᱢ ᱟᱸᱡᱚᱢ ᱠᱟᱜ ᱦᱳᱭ, ᱞᱤᱧ᱾ ᱦᱟᱱᱛᱮ ᱪᱮᱫ ᱵᱤᱱ ᱞᱟᱹᱭ ᱠᱮᱫ ᱛᱮ? ᱦᱟᱱᱛᱮ ᱪᱟᱥ ᱠᱟᱛᱷᱟ ᱜᱮ, ᱪᱟᱥ ᱠᱟᱛᱷᱟ ᱜᱮ᱾ ᱦᱮᱸ, ᱵᱤᱴᱤ, ᱪᱟᱥ ᱠᱟᱛᱷᱟ ᱜᱮ᱾ ᱦᱳᱭ, ᱪᱟᱥ ᱠᱟᱛᱷᱟ ᱜᱮ᱾ ᱮ ᱵᱟᱹᱵᱩ, ᱦᱮᱸ? ᱟᱫᱚ ᱚᱠᱟᱛᱮᱢ ᱦᱮᱡ ᱞᱮᱱᱛᱮ ᱜᱮᱥ ᱠᱚᱢᱟ ᱵᱟᱝ ᱠᱷᱟᱨᱟᱯ ᱟᱠᱟᱱ ᱛᱟᱹᱞᱤᱧᱟ ᱱᱤᱛᱚᱜ ᱢᱟ? ᱚᱠᱟᱛᱮᱧ ᱦᱮᱡ ᱞᱮᱱᱟ ᱵᱟᱝ? ᱦᱳᱭ᱾ ᱟᱫᱚ ᱤᱧ ᱫᱚ ᱚᱱᱮ ᱜᱮᱥ ᱥᱟᱨᱟᱣ ᱚᱠᱛᱚ᱾ ᱦᱮᱸ᱾ ᱡᱮ ᱫᱟᱠᱟ ᱡᱚᱢ ᱠᱟᱛᱷᱟ ᱵᱤᱱ ᱞᱟᱹᱭ ᱞᱮᱫ ᱫᱚ, ᱪᱚᱸᱫᱟ ᱠᱟᱛᱮ ᱱᱟᱦᱟᱜ ᱢᱤᱫ ᱫᱤᱱ ᱞᱤᱧ ᱮᱢᱟ ᱵᱤᱱᱟ, ᱚᱠᱟ ᱞᱮᱠᱟ ᱥᱤᱵᱤᱞ ᱠᱟᱱᱟ ᱵᱟᱝ ᱥᱤᱵᱤᱞ ᱠᱟᱱᱟ, ᱚᱱᱟ ᱴᱮᱥᱴ ᱵᱟᱠᱷᱨᱟᱧ ᱦᱮᱡ ᱞᱮᱱᱟ᱾ ᱟᱪᱪᱷᱟ, ᱟᱯᱮ ᱚᱲᱟᱜ ᱨᱮᱫᱚ ᱫᱟᱠᱟ ᱠᱚᱫᱚ ᱵᱟᱯᱮ ᱪᱚᱸᱫᱟ ᱠᱟᱜᱼᱟ? ᱫᱟᱠᱟ ᱠᱚᱫᱚ ᱞᱮ ᱪᱚᱸᱫᱟ ᱠᱟᱜᱼᱟ, ᱩᱛᱩ ᱦᱚᱸᱞᱮ ᱪᱚᱸᱫᱟ ᱠᱟᱜᱼᱟ᱾ ᱟᱫᱚ ᱵᱟᱢ ᱡᱚᱢ ᱞᱮᱜᱼᱟ ᱚᱸᱰᱮ? ᱚᱱᱟ ᱫᱚ ᱥᱟᱦᱟᱱ ᱛᱮᱞᱮ ᱪᱚᱸᱫᱟ᱾ ᱟᱫᱚ ᱞᱟᱹᱭᱮᱜᱼᱟ, ᱯᱷᱟᱥᱴ ᱱᱟᱦᱟᱜ ᱜᱮᱥ ᱛᱮᱵᱚᱱ ᱪᱚᱸᱫᱟᱭᱟ᱾ ᱜᱮᱥ ᱛᱮ ᱚᱠᱟ ᱞᱮᱠᱟ? ᱟᱫᱚ ᱱᱚᱰᱮ ᱜᱮᱢ ᱡᱚᱢᱮᱜᱼᱟ ᱥᱮ ᱵᱟᱹᱵᱩ, ᱜᱚᱴᱟ ᱜᱮ ᱜᱮᱥ ᱥᱟᱨᱟᱢ ᱪᱟᱞᱟᱜ ᱠᱟᱱ ᱫᱚ, ᱚᱱᱟ ᱠᱚᱨᱮ ᱦᱚᱸᱢ ᱡᱚᱢᱮᱜᱼᱟ? ᱡᱚᱢ ᱫᱚ ᱢᱟᱱᱮ ᱚᱠᱟᱨᱮ ᱨᱮᱸᱜᱮᱡᱼᱟ ᱚᱸᱰᱮ ᱡᱚᱢ ᱦᱩᱭᱩᱜᱼᱟ, ᱵᱩᱡᱷᱟᱹᱣ? ᱟᱫᱚ ᱟᱹᱞᱤᱧ ᱫᱚ ᱵᱟᱹᱞᱤᱧ ᱦᱚᱦᱚ ᱠᱟᱜ ᱢᱮ ᱫᱚ᱾ ᱟᱢ ᱫᱚ ᱵᱟᱢ ᱵᱩᱡᱷᱟᱹᱜ ᱠᱟᱱᱟ, ᱩᱱ ᱡᱚᱠᱷᱟᱡ ᱮᱢ ᱦᱚᱦᱚᱣᱟᱫᱤᱧᱟ, ᱤᱧ ᱦᱮᱡ ᱮᱱᱟ᱾ ᱦᱮᱸ᱾ ᱦᱮᱸ? ᱦᱳᱭ᱾ ᱥᱟᱨᱦᱟᱣ ᱠᱮᱫ᱾ ᱦᱳᱭ, ᱯᱩᱭᱥᱟᱹ ᱦᱚᱸ ᱧᱟᱢ ᱟᱠᱟᱫ ᱢᱮ᱾ ᱦᱳᱭ, ᱮᱢ ᱠᱟᱣᱫᱤᱧᱟᱢ᱾ ᱟᱫᱚ ᱪᱤᱱᱦᱟᱹᱯ ᱦᱩᱭᱮᱱ ᱛᱟᱵᱚᱱᱟ ᱥᱮ? ᱪᱤᱱᱦᱟᱹᱯ ᱢᱟ ᱦᱩᱭᱮᱱ, ᱯᱩᱭᱥᱟᱹ ᱠᱚᱢᱟᱧ ᱮᱢ ᱪᱟᱵᱟ ᱢᱮ᱾ ᱟᱫᱚ ᱪᱮᱫ ᱠᱷᱟᱹᱛᱤᱨ ᱤᱧ ᱫᱚ ᱛᱮᱦᱮᱧ ᱡᱩᱫᱤ ᱡᱚᱢ ᱥᱟᱱᱟᱧ ᱠᱟᱱᱟ, ᱪᱮᱫᱟᱜ ᱵᱤᱱ ᱵᱟᱝ? ᱟᱫᱚ ᱛᱮᱦᱮᱧ ᱫᱚ ᱯᱩᱭᱥᱟᱹ ᱟᱢ ᱫᱚ ᱮᱢᱚᱜ ᱠᱟᱱᱟ, ᱟᱹᱞᱤᱧ ᱴᱷᱮᱱᱮᱢ ᱡᱚᱢ ᱫᱚ᱾ ᱛᱚᱵᱮ ᱫᱚ ᱟᱫᱚ ᱵᱟᱹᱧ ᱥᱟᱨᱟᱣᱟ ᱛᱤᱥ ᱦᱚᱸ᱾ ᱪᱮᱫᱟᱜ? ᱟᱫᱚ ᱥᱟᱨᱟᱣ ᱦᱤᱡᱩᱜᱼᱟ, ᱟᱨ ᱯᱩᱭᱥᱟᱹ ᱞᱤᱧ ᱮᱢᱟᱢ ᱫᱚ ᱵᱟᱹᱵᱩ᱾ ᱡᱚᱢᱟᱜ ᱫᱚ ᱵᱟᱵᱮᱱ ᱮᱢᱟ? ᱡᱚᱢᱟᱜ ᱫᱚ ᱪᱮᱫᱟᱜ ᱞᱤᱧ ᱮᱢᱟᱢᱟ? ᱡᱚᱢᱟᱜ ᱵᱚᱫᱚᱞ ᱛᱮ ᱴᱷᱤᱠ ᱜᱮᱭᱟ, ᱯᱩᱭᱥᱟᱹ ᱢᱟ᱾ ᱴᱷᱤᱠ ᱜᱮᱭᱟ, ᱵᱟᱹᱧ ᱡᱚᱢᱟ᱾ ᱵᱟᱹᱧ ᱡᱚᱢᱟ, ᱴᱷᱤᱠ ᱜᱮᱭᱟ᱾ ᱧᱩ ᱨᱮᱛᱚ ᱢᱟ ᱧᱟᱢᱚᱜᱼᱟ, ᱧᱩ᱾ ᱧᱩ? ᱦᱳᱭ, ᱦᱳᱭ, ᱧᱩ᱾ ᱚᱱᱟ ᱪᱟᱦᱟ ᱛᱟᱱᱟᱜ ᱞᱟᱝ ᱢᱮ᱾ ᱦᱳᱭ, ᱪᱟᱦᱟ ᱛᱟᱱᱟᱜ ᱮᱢᱟᱹᱧ ᱢᱮ᱾ ᱟᱢ ᱦᱚᱸ ᱟᱹᱰᱤ ᱡᱳᱨ ᱮᱢ ᱥᱟᱱᱟᱭᱮᱫ ᱢᱮᱭᱟ ᱵᱟ? ᱦᱮᱸ? ᱪᱟᱦᱟ ᱛᱟᱱᱟᱜ ᱮᱢᱟᱹᱧ ᱢᱮ᱾ ᱪᱟᱦᱟ, ᱪᱤᱱᱤ ᱢᱟ ᱵᱟᱹᱱᱩᱜ ᱫᱚ ᱵᱟᱹᱵᱩ᱾ ᱫᱟᱜ ᱢᱟ ᱢᱮᱱᱟᱜ, ᱫᱟᱜ ᱢᱮᱱᱟᱜ᱾ ᱫᱟᱜ ᱢᱮᱱᱟᱜ᱾ ᱤᱱᱟᱹ ᱠᱷᱟᱱ ᱜᱮ᱾ ᱤᱱᱟᱹ ᱠᱷᱟᱱ ᱜᱮ᱾ ᱵᱩᱞᱩᱝ ᱤᱧ ᱠᱷᱟᱸᱡᱚ ᱟᱹᱛᱤᱧᱟ ᱫᱚ᱾ ᱵᱩᱞᱩᱝ ᱠᱷᱟᱸᱡᱚ᱾ ᱚᱱᱟ ᱜᱮ, ᱚᱱᱟ ᱜᱮ ᱞᱟᱝ ᱮᱢᱟᱭᱟ᱾ ᱚᱱᱟ᱾ ᱚᱠᱟ ᱞᱮᱠᱟ ᱵᱟᱹᱵᱩ, ᱚᱱᱟ ᱠᱚᱢᱟ ᱚᱱᱠᱟ ᱢᱟ ᱵᱟᱠᱚ ᱧᱩᱭ ᱫᱚ, ᱪᱤᱱᱤ ᱢᱮᱥᱟ ᱠᱟᱛᱮ ᱜᱮ ᱪᱟᱦᱟ ᱢᱟᱠᱚ ᱧᱩᱭᱟ᱾ ᱤᱧ ᱦᱚᱸ ᱪᱟᱦᱟ ᱪᱤᱱᱤ ᱢᱮᱥᱟ ᱠᱟᱛᱮ ᱜᱤᱧ ᱧᱩᱭᱟ᱾ ᱤᱧ ᱢᱟ ᱵᱟᱹᱱᱩᱜ ᱠᱷᱟᱱ ᱫᱚ ᱪᱤᱠᱟᱹ ᱫᱚ ᱧᱩ ᱢᱟ ᱦᱩᱭᱩᱜ ᱜᱮᱭᱟ ᱥᱮ ᱫᱚ᱾ ᱤᱱᱟᱹ ᱨᱮᱦᱚᱸ ᱫᱚ᱾ ᱮ ᱵᱤᱴᱤ, ᱫᱩ ᱪᱟᱞᱟᱜ ᱢᱮ, ᱵᱮᱱᱟᱣ ᱜᱚᱫ ᱟᱢ ᱢᱮ ᱫᱩ᱾ ᱱᱩᱭ ᱫᱚ ᱜᱟᱱᱟᱭ ᱥᱮ ᱵᱟᱝᱟ ᱪᱟᱦᱟ ᱵᱮᱱᱟᱣ ᱠᱚᱫᱚ? ᱫᱟᱠᱟ ᱩᱛᱩ ᱪᱚᱸᱫᱟᱭ ᱵᱟᱲᱟᱭᱟ, ᱪᱟᱦᱟ ᱫᱤᱱ ᱥᱮᱛᱟᱜ ᱨᱮ ᱪᱚᱸᱫᱟᱭ ᱠᱟᱱᱟ, ᱵᱟᱭ ᱵᱟᱲᱟᱭᱟ᱾ ᱟᱫᱚ ᱵᱩᱞᱩᱝ ᱥᱟᱞᱟᱜ ᱵᱟᱭ ᱜᱟᱱ ᱫᱟᱲᱮᱭᱟᱜ ᱠᱷᱟᱱ᱾ ᱮᱭᱳ, ᱟᱢ ᱜᱮ ᱪᱚᱸᱫᱟᱭ ᱢᱮ ᱵᱟᱠᱷᱟᱱ ᱫᱚ᱾ ᱪᱤᱱᱤᱭᱟᱜ ᱫᱚᱭ ᱵᱟᱲᱟᱭᱟᱭ, ᱪᱤᱱᱤᱭᱟᱜ ᱫᱚ᱾ ᱦᱳᱭ, ᱦᱳᱭ᱾ ᱫᱟᱜ ᱟᱨ ᱵᱩᱞᱩᱝᱟᱜ ᱢᱟ ᱵᱟᱭ ᱵᱟᱲᱟᱭᱟ ᱥᱮ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ, ᱪᱚᱸᱫᱟᱭ᱾ ᱦᱳᱭ, ᱦᱳᱭ᱾ ᱱᱟᱜ ᱤᱧ ᱟᱹᱜᱩ ᱠᱮᱜᱼᱟ ᱵᱟᱹᱵᱩ᱾ ᱦᱮᱸ? ᱟᱹᱜᱩ? ᱦᱮᱸ᱾ ᱩᱱ ᱞᱚᱜᱚᱱ? ᱳ ᱱᱳ! ᱢᱟᱱᱮ, ᱩᱱ ᱞᱚᱜᱚᱱ? ᱟᱨ ᱵᱟᱭ ᱪᱮᱛᱟ᱾ ᱩᱠᱩᱨ, ᱞᱚᱞᱚ ᱦᱚᱸ ᱵᱟᱝ ᱵᱩᱡᱷᱟᱹᱜ ᱠᱟᱱ ᱫᱚ᱾ ᱵᱩᱞᱩᱝ ᱟᱨ ᱪᱟᱦᱟᱧ ᱠᱷᱟᱸᱡᱚᱣᱟᱜ ᱠᱷᱟᱱ ᱜᱮ ᱫᱟᱜ ᱤᱧ ᱥᱟᱢᱵᱟᱣ ᱟᱛᱤᱧ ᱟᱹᱜᱩ ᱠᱮᱜᱼᱟ᱾ ᱪᱟᱦᱟ ᱵᱟᱝ ᱞᱚᱞᱚ ᱧᱚᱜᱟ ᱟᱫᱚ? ᱞᱚᱞᱚ ᱠᱟᱱᱟ ᱵᱟᱹᱵᱩ, ᱵᱟᱵᱚ ᱨᱚᱯᱚᱲ ᱞᱮᱱ ᱫᱚ᱾ ᱟᱨ ᱱᱚᱣᱟ ᱫᱚ ᱢᱟᱹᱱᱢᱤ ᱠᱚ ᱧᱩᱭᱟ, ᱱᱚᱣᱟ ᱫᱚ ᱠᱷᱟᱹᱞᱤ ᱪᱟᱦᱟ ᱛᱮᱢ ᱛᱤᱨᱯᱤ ᱜᱚᱫᱟ ᱟᱢ ᱵᱟᱹᱵᱩ᱾ ᱱᱚᱣᱟ ᱠᱚ ᱧᱩᱭᱟ? ᱵᱟᱹᱧ ᱧᱩᱭᱟ ᱤᱧ ᱫᱚ, ᱱᱮ, ᱤᱫᱤ ᱨᱩᱣᱟᱹᱲ ᱠᱟᱜ᱾ ᱟᱨ ᱠᱚᱠᱚᱭ ᱠᱟᱱᱟ, ᱢᱟᱱᱚᱢ ᱞᱟᱹᱭᱟ ᱵᱟᱢ ᱧᱩᱭᱟ᱾ ᱱᱮ, ᱱᱮ, ᱱᱮ᱾ ᱤᱫᱤ ᱨᱩᱣᱟᱹᱲ ᱠᱟᱜ᱾ ᱪᱟᱦᱟ ᱥᱮ ᱱᱚᱣᱟ ᱫᱚ ᱦᱩᱛᱩᱢᱚᱜ ᱫᱟᱜ ᱯᱮ ᱟᱹᱜᱩ ᱠᱟᱜ᱾ ᱵᱟᱭ ᱧᱟᱢᱮᱜᱼᱟ, ᱦᱟᱸᱰᱮ ᱦᱤᱡᱩᱜ ᱠᱟᱱᱟ ᱠᱚᱠᱚᱭ᱾ ᱮ, ᱢᱟᱹᱞᱤ, ᱜᱟᱯᱟ ᱧᱮᱯᱮᱞᱚᱜ ᱥᱮᱱᱚᱜ ᱢᱮ, ᱦᱳᱭ᱾ ᱜᱟᱯᱟ? ᱦᱳᱭ, ᱜᱟᱯᱟ ᱧᱮᱯᱮᱞᱚᱜ ᱥᱮᱱᱚᱜ ᱢᱮ᱾ ᱤᱧ ᱫᱩᱧ ᱥᱮᱱᱚᱜ ᱠᱟᱱᱟ ᱱᱩᱭ ᱟᱢ ᱟᱭᱳ ᱵᱟᱲᱮ ᱨᱮᱜᱮ, ᱦᱳᱭ ᱱᱟ? ᱦᱳᱭ ᱛᱚᱵᱮ, ᱦᱳᱭ, ᱦᱳᱭ᱾ ᱵᱟᱹᱧ ᱧᱩᱭ ᱛᱟᱯᱮᱭᱟ, ᱵᱟᱹᱧ ᱧᱩᱭᱟ᱾ ᱟᱞᱚᱢ ᱧᱩᱭᱟ᱾ ᱦᱟᱸᱰᱮ ᱦᱮᱡ ᱟᱠᱟᱱᱟ ᱪᱟᱦᱟ ᱧᱩ᱾ ᱪᱟᱞᱟᱜ ᱢᱮ ᱫᱩ, ᱪᱟᱞᱟᱜ ᱢᱮ, ᱞᱚᱜᱚᱱ ᱪᱟᱞᱟᱜ ᱢᱮ᱾ ᱦᱟᱱᱟ ᱵᱷᱟᱹᱨᱤ᱾ ᱪᱟᱦᱟ ᱠᱚᱫᱚ ᱟᱠᱚ ᱚᱲᱟᱜ ᱨᱮᱫᱚ ᱵᱤᱴᱤ ᱵᱟᱠᱚ ᱪᱚᱸᱫᱟ ᱵᱟᱲᱟᱭ ᱪᱮᱫ ᱪᱚ᱾ ᱱᱚᱰᱮ ᱧᱩᱧᱩᱭ ᱦᱮᱡ ᱟᱠᱟᱱᱟ, ᱪᱟᱦᱟ ᱧᱩᱧᱩ᱾ ᱵᱷᱟᱹᱜᱤ ᱵᱟᱹᱧ ᱞᱚᱞᱚ ᱞᱮᱜᱼᱟ, ᱵᱟᱠᱷᱟᱱ ᱚᱱᱟ ᱢᱮᱫᱦᱟ ᱨᱤᱧ ᱟᱨᱮᱡ ᱟᱭ ᱠᱮᱭᱟ᱾ ᱮᱱᱟ ᱢᱟᱥᱮ, ᱢᱟᱥᱮ, ᱚᱠᱟᱭᱮᱱᱟᱞᱮ ᱢᱟᱹᱞᱤ ᱫᱚ? ᱮᱱᱟᱝ ᱨᱮ ᱦᱮᱡ ᱮᱱᱟᱭ, ᱱᱚᱛᱮ ᱜᱮ ᱦᱤᱡᱩᱜ ᱤᱧ ᱧᱮᱞ ᱠᱮᱫᱮᱭᱟ᱾ ᱚᱸᱰᱮ ᱫᱚᱨᱠᱟᱨ ᱛᱟᱦᱮᱸ ᱠᱟᱱ ᱛᱤᱧᱟ ᱟᱡ ᱥᱟᱞᱟᱜ, ᱧᱟᱢ ᱜᱮ ᱵᱟᱢ ᱧᱟᱢᱮᱭᱟ ᱱᱩᱭ ᱠᱩᱲᱤ ᱜᱤᱫᱽᱨᱟᱹ ᱢᱟ᱾ ᱚᱱᱟᱛᱮ ᱱᱚᱛᱮ ᱯᱟᱸᱡᱟᱧ ᱦᱮᱡ ᱮᱱᱟ, ᱢᱮᱱᱠᱷᱟᱱ ᱱᱚᱛᱮ ᱨᱮᱦᱚᱸ ᱵᱟᱭ ᱧᱮᱞᱚᱜ ᱠᱟᱱᱟ᱾ ᱟᱢ ᱫᱚ ᱠᱷᱟᱹᱞᱤ ᱠᱷᱟᱹᱞᱤ ᱠᱩᱞᱩ ᱠᱩᱛᱩᱜ ᱠᱟᱱᱟᱢ ᱟᱹᱰᱤ ᱡᱳᱨ ᱵᱟ? ᱤᱧ ᱫᱚ ᱟᱹᱰᱤ ᱡᱳᱨᱤᱧ ᱠᱩᱞᱩ ᱠᱩᱛᱩᱜᱼᱟ᱾ ᱱᱚᱸᱰᱮ ᱫᱚ ᱪᱤᱞᱤ ᱦᱚᱸ ᱵᱟᱹᱱᱩᱜ ᱠᱚᱣᱟ᱾ ᱦᱮᱸ, ᱞᱟᱹᱭ ᱵᱤᱱ, ᱟᱫᱚ ᱠᱩᱞᱩ ᱠᱩᱛᱩᱧ ᱠᱟᱱᱟ᱾ ᱟᱨ ᱢᱤᱫ ᱫᱷᱟᱣ ᱠᱩᱞᱩ ᱠᱩᱛᱩ ᱦᱚᱪᱚᱧ ᱢᱮ᱾ ᱵᱟᱝᱟ, ᱟᱞᱚᱢ ᱚᱱᱠᱟᱜᱼᱟ ᱥᱮ᱾ ᱚᱠᱟᱨᱮ ᱱᱚᱣᱟ ᱨᱚᱲ ᱫᱚ ᱥᱟᱰᱮ ᱠᱟᱱᱟ, ᱦᱮᱸ? ᱢᱚᱡᱟ ᱜᱤᱧ ᱟᱸᱡᱚᱢᱮᱫ ᱢᱮᱭᱟ᱾ ᱚᱱᱟ ᱚᱱᱛᱮ ᱨᱮ ᱪᱮᱛᱟ? ᱚᱠᱚᱭ ᱠᱚ ᱨᱚᱯᱚᱲ ᱠᱟᱱᱟ ᱚᱱᱠᱟ ᱫᱚ? ᱦᱟᱯᱮ ᱥᱮ ᱧᱮᱞ ᱞᱮᱠᱚ ᱜᱮ᱾ ᱟᱨ ᱢᱤᱫ ᱫᱷᱟᱣ᱾ ᱠᱩᱞᱩ ᱠᱩᱛᱩ ᱨᱮ ᱟᱹᱰᱤ ᱡᱳᱨ ᱦᱟᱸᱜ ᱟᱞᱚᱢ ᱥᱟᱵ ᱵᱟᱲᱟᱭ ᱢᱮ᱾ ᱟᱨ ᱢᱤᱫ ᱫᱷᱟᱣ ᱤᱧ ᱠᱩᱞᱩ ᱠᱩᱛᱩ ᱧᱚᱜ ᱢᱮᱭᱟ᱾ ᱵᱟᱝᱟ, ᱵᱟᱝᱟ, ᱵᱟᱝᱟ᱾ ᱟᱨ ᱢᱤᱫ ᱫᱷᱟᱣ᱾ ᱵᱟᱝᱟ, ᱤᱧ ᱫᱚ ᱵᱟᱹᱧ ᱠᱩᱞᱩ ᱠᱩᱛᱩᱜ ᱠᱟᱱᱟ᱾ ᱟᱹᱰᱤ ᱡᱳᱨᱮᱢ ᱠᱩᱞᱩ ᱠᱩᱛᱩᱜ ᱠᱟᱱᱟ ᱵᱟᱝ? ᱦᱳᱭ᱾ ᱟᱹᱰᱤ ᱢᱚᱡᱟ ᱜᱤᱧ ᱵᱩᱡᱷᱟᱹᱣᱮᱫᱼᱟ᱾ ᱦᱮᱸ ᱛᱟᱱᱟ ᱢᱟᱜᱤᱨᱟ, ᱟᱨ ᱟᱢ ᱵᱟᱹᱵᱩᱨᱟ, ᱱᱚᱰᱮ ᱪᱮᱫ ᱵᱤᱱ ᱪᱤᱠᱟᱹᱭᱟ, ᱦᱮᱸ? ᱪᱮᱫ ᱵᱤᱱ ᱪᱤᱠᱟᱹᱭᱟ? ᱱᱚᱜᱼᱚ ᱱᱟ ᱵᱤᱱ ᱪᱟᱹᱞᱩ ᱟᱠᱟᱫᱼᱟ ᱱᱚᱰᱮ ᱵᱟ᱾ ᱱᱚᱜᱼᱚ ᱱᱟ ᱫᱷᱤᱨᱤ ᱛᱟᱱᱟ ᱥᱟᱵ ᱠᱟᱛᱮ ᱵᱷᱤᱰᱤᱭᱟ ᱵᱤᱱ ᱵᱚᱦᱚᱜ ᱨᱮ ᱱᱚᱰᱮ ᱜᱤᱧ ᱜᱚᱡ ᱠᱟᱵᱤᱱᱟ, ᱵᱩᱡᱷᱟᱹᱣ ᱠᱮᱜᱼᱟ ᱵᱤᱱ? ᱜᱚᱡ ᱟᱛᱮ ᱱᱚᱣᱟ ᱵᱷᱤᱛᱤᱨ ᱨᱮᱜᱤᱧ ᱛᱚᱯᱟ ᱠᱟᱵᱤᱱᱟ᱾ ᱪᱤᱞᱤ ᱦᱚᱸ ᱟᱹᱵᱤᱱᱟᱜ ᱟᱛᱟ ᱯᱟᱛᱟ ᱵᱟᱠᱚ ᱧᱟᱢᱟ, ᱵᱩᱡᱷᱟᱹᱣ ᱠᱮᱜᱼᱟ ᱵᱤᱱ ᱥᱮ? ᱚᱰᱚᱠᱚᱜ ᱵᱤᱱ᱾ ᱚᱠᱟ ᱞᱮᱠᱟ ᱵᱤᱱ ᱵᱩᱡᱷᱟᱹᱣ ᱠᱤᱧᱟ? ᱫᱟᱞ ᱫᱟᱞ ᱛᱮ ᱫᱮᱭᱟ ᱦᱟᱨᱛᱟ ᱠᱚ ᱧᱩᱨ ᱛᱟᱹᱵᱤᱱᱟ᱾ ᱚᱰᱚᱠᱚᱜ ᱵᱤᱱ, ᱚᱰᱚᱠᱚᱜ ᱠᱟᱱᱟ ᱵᱤᱱ ᱥᱮ? ᱱᱩᱭ ᱵᱩᱰᱷᱤ ᱫᱚᱭ ᱯᱟᱸᱡᱟ ᱟᱹᱜᱩ ᱠᱟᱜ ᱞᱟᱝᱟ᱾ ᱟᱢ ᱫᱚ ᱵᱟᱢ ᱵᱟᱲᱟᱭ ᱛᱟᱦᱮᱸᱫ ᱟᱢ ᱟᱭᱳ ᱤᱧ ᱫᱚ ᱵᱟᱹᱧ ᱵᱟᱲᱟᱭ ᱛᱟᱦᱮᱸᱫ ᱛᱤᱨᱮ ᱦᱮᱡ ᱟᱠᱟᱱᱟᱭ᱾ ᱚᱰᱚᱠᱚᱜ ᱠᱟᱱᱟᱞᱤᱧ, ᱦᱟᱯᱮ ᱟᱞᱚᱢ ᱫᱟᱞ ᱞᱤᱧᱟ᱾ ᱦᱟᱯᱮ ᱚᱰᱚᱠᱚᱜ ᱠᱟᱱᱟᱞᱤᱧ᱾ ᱫᱷᱤᱨᱤ ᱦᱚᱸ ᱟᱞᱚᱢ ᱜᱤᱰᱤᱭᱟᱞᱤᱧᱟ᱾ ᱚᱰᱚᱠᱚᱜ ᱠᱟᱱᱟᱞᱤᱧ, ᱚᱰᱚᱠᱚᱜ ᱠᱟᱱᱟ, ᱵᱮᱨᱮᱫ, ᱵᱮᱨᱮᱫ, ᱚᱰᱚᱠᱚᱜ ᱠᱟᱱᱟᱞᱤᱧ᱾ ᱞᱚᱜᱚᱱ ᱚᱰᱚᱠᱚᱜ ᱵᱤᱱ᱾ ᱦᱮᱸ, ᱚᱰᱚᱠ᱾ ᱚᱰᱚᱠᱚᱜ ᱵᱤᱱ᱾ ᱪᱟᱞᱟᱜ ᱠᱟᱱᱟᱞᱤᱧ, ᱦᱟᱯᱮ᱾ ᱪᱟᱹᱞᱩ ᱟᱠᱟᱫ ᱱᱚᱣᱟ ᱫᱚ, ᱦᱮᱸ? ᱦᱟᱯᱮ, ᱦᱟᱯᱮ, ᱢᱟ᱾ ᱪᱟᱞᱟᱜ ᱠᱟᱱᱟ᱾ ᱪᱟᱞᱟᱜ ᱠᱟᱱᱟ᱾ ᱪᱮᱫ ᱵᱤᱱ ᱪᱟᱹᱞᱩ ᱟᱠᱟᱫᱼᱟ? ᱦᱮᱸ ᱥᱮ, ᱚᱠᱟᱛᱮᱢ ᱠᱚᱭᱚᱜᱼᱟ ᱚᱱᱛᱮ? ᱱᱚᱛᱮ ᱵᱟᱢ ᱠᱚᱭᱚᱜ ᱫᱟᱲᱮᱭᱟᱜ ᱠᱟᱱᱟ᱾ ᱱᱤᱛᱚᱜ ᱫᱚ ᱢᱮᱫ ᱦᱚᱸ ᱵᱟᱢ ᱠᱚᱭᱚᱜ ᱫᱟᱲᱮᱭᱟᱜ ᱠᱟᱱ ᱛᱤᱧᱟ, ᱵᱟᱝ? ᱦᱮᱸ? ᱪᱮᱫ ᱪᱟᱹᱞᱩ ᱟᱠᱟᱱᱟ? ᱦᱮᱸ ᱛᱮᱭᱟ? ᱦᱮᱸ? ᱟᱢᱟᱜ ᱜᱮᱥ ᱢᱤᱥᱛᱨᱤ ᱠᱟᱱᱟᱢ ᱥᱮ? ᱦᱳᱭ᱾ ᱦᱚᱯᱚᱱ ᱮᱨᱟ ᱥᱟᱞᱟᱜ ᱫᱚ ᱪᱮᱫ ᱮᱢ ᱪᱤᱠᱟᱹᱭᱟ, ᱦᱮᱸ? ᱵᱟᱝᱟ, ᱯᱟᱭᱤᱯ ᱢᱤᱥᱛᱨᱤ ᱦᱚᱸᱧ ᱵᱟᱲᱟᱭᱟ, ᱱᱚᱣᱟ ᱯᱟᱭᱤᱯ ᱞᱤᱧ ᱥᱟᱨᱟᱭᱮᱫ᱾ ᱯᱟᱭᱤᱯ ᱢᱤᱥᱛᱨᱤ? ᱟᱹᱵᱤᱱ ᱫᱚ, ᱟᱹᱵᱤᱱ ᱫᱚ᱾ ᱚᱠᱟ ᱞᱮᱠᱟ ᱵᱤᱱ ᱵᱩᱡᱷᱟᱹᱣ ᱠᱟᱹᱧᱟ? ᱚᱠᱟ ᱞᱮᱠᱟ ᱟᱹᱵᱤᱱ ᱵᱤᱱ ᱞᱟᱹᱭᱟ ᱪᱮ? ᱟᱨᱦᱚᱸ ᱨᱚᱯᱚᱲ ᱦᱚᱪᱚᱭᱟ ᱵᱤᱱᱟ ᱵᱟᱝ ᱱᱚᱰᱮ, ᱦᱮᱸ? ᱢᱮᱱ ᱫᱚ? ᱫᱟᱞ ᱫᱟᱞ ᱛᱮ ᱚᱵᱚᱥᱛᱟᱧ ᱰᱷᱤᱞᱟᱹᱣ ᱛᱟᱵᱤᱱᱟ᱾ ᱟᱨ ᱱᱩᱭ ᱵᱟᱹᱜᱤ ᱠᱟᱛᱮ ᱞᱚᱜᱚᱱ ᱩᱴᱷᱟᱹᱜ ᱢᱮ᱾ ᱵᱟᱢ ᱵᱟᱹᱜᱤᱭᱟᱞᱤᱧᱟ᱾ ᱵᱟᱹᱧ ᱵᱟᱹᱜᱤᱭᱟᱵᱤᱱᱟ, ᱚᱠᱟ ᱞᱮᱠᱟ ᱵᱤᱱ ᱵᱩᱡᱷᱟᱹᱣ ᱠᱟᱹᱧᱟ, ᱦᱮᱸ? ᱮᱢᱟᱞᱤ, ᱪᱮᱫ? ᱵᱟᱭ ᱨᱚᱯᱚᱲ ᱦᱚᱪᱚ ᱟᱞᱟᱝ᱾ ᱵᱟᱹᱧ ᱨᱚᱯᱚᱲ ᱦᱚᱪᱚᱭᱟᱵᱤᱱᱟ᱾ ᱯᱩᱨᱟᱹ ᱟᱢ ᱠᱷᱟᱹᱛᱤᱨ ᱜᱮ ᱟᱢ ᱯᱩᱨᱤ᱾ ᱤᱫᱤ ᱩᱛᱟᱹᱨ ᱢᱤᱭᱟᱹᱧ ᱛᱮᱦᱮᱧ ᱨᱮᱜᱮ ᱵᱟᱠᱷᱟᱱ᱾ ᱦᱮᱸ? ᱪᱮᱫ ᱮᱢ ᱞᱟᱹᱭ ᱠᱮᱜᱼᱟ? ᱤᱫᱤᱭᱮᱭᱟ? ᱦᱮᱸ? ᱚᱠᱟ ᱞᱮᱠᱟᱢ ᱤᱫᱤᱭᱮᱭᱟ ᱢᱟᱥᱮ ᱧᱮᱞᱮ ᱢᱮ᱾ ᱤᱫᱤ ᱩᱛᱟᱹᱨ ᱢᱤᱭᱟᱹᱧ, ᱪᱟᱞᱟᱣ ᱩᱛᱟᱹᱨᱚᱜ ᱟᱞᱟᱝ᱾ ᱤᱫᱤᱭᱮᱭᱟ ᱢᱟᱥᱮ, ᱢᱟᱥᱮ ᱧᱮᱞ ᱢᱮ ᱚᱠᱟ ᱞᱮᱠᱟ ᱦᱟᱸᱜ ᱮᱢ ᱤᱫᱤᱭᱮ ᱟᱨ ᱠᱟᱱᱟ᱾ ᱵᱟᱠᱷᱟᱡ ᱫᱚ ᱫᱟᱞ ᱜᱚᱡ ᱩᱛᱟᱹᱨ ᱞᱟᱝᱟᱭ᱾ ᱜᱚᱡ ᱩᱛᱟᱹᱨ ᱠᱟᱛᱮ ᱱᱚᱰᱮᱧ ᱛᱚᱯᱟ ᱵᱤᱱᱟ, ᱚᱠᱟ ᱞᱮᱠᱟ ᱵᱤᱱ ᱵᱩᱡᱷᱟᱹᱣ ᱠᱮᱫᱟ? ᱯᱩᱨᱟᱹ᱾ ᱟᱨ ᱛᱚᱵᱮ? ᱨᱟᱹᱜᱤ ᱜᱮᱭᱟᱢ ᱥᱮ? ᱟᱫᱚ ᱵᱟᱹᱧ ᱨᱟᱹᱜᱤᱭᱟ᱾ ᱧᱮᱞᱟᱢ, ᱧᱮᱞᱟᱢ᱾ ᱫᱟᱹᱲ ᱠᱮᱜᱼᱟ ᱵᱤᱱ ᱛᱚ, ᱵᱟᱹᱵᱤᱱ ᱦᱤᱡᱩᱜ ᱛᱟᱦᱮᱸᱜ᱾ ᱛᱤᱥ ᱵᱤᱱ ᱦᱤᱡᱩᱜᱼᱟ, ᱩᱱ ᱦᱤᱞᱳᱜ ᱜᱚᱡ ᱟᱛᱮ ᱱᱚᱰᱮ ᱜᱤᱧ ᱛᱚᱯᱟ ᱠᱟᱵᱤᱱᱟ, ᱵᱩᱡᱷᱟᱹᱣ ᱠᱮᱜᱼᱟ ᱵᱤᱱ? ᱭᱳ, ᱭᱳ᱾ ᱦᱚᱦᱚᱣᱟᱭ ᱢᱮ, ᱡᱳᱨ ᱧᱚᱜ ᱛᱮ ᱦᱚᱦᱚᱣᱟᱭ ᱢᱮ᱾ ᱚᱠᱚᱭ ᱦᱚᱦᱚᱣᱟᱹᱧ ᱠᱟᱱᱟ ᱤᱧ ᱫᱚ? ᱭᱳ, ᱟᱞᱮ ᱜᱮᱞᱮ ᱥᱮᱴᱮᱨ ᱟᱠᱟᱱᱟ, ᱵᱮᱨᱮᱫ ᱢᱮᱥᱮ᱾ ᱚᱠᱚᱭ ᱟᱯᱮ ᱫᱚ? ᱢᱚᱱᱮ ᱢᱚᱱᱮ ᱛᱤᱧ ᱵᱷᱟᱹᱵᱤᱭᱮᱜᱼᱟ, 5 ᱥᱮᱨᱢᱟ ᱜᱟᱱ ᱯᱟᱞᱮ ᱱᱩᱭ ᱫᱚᱭ ᱡᱟᱹᱯᱤᱫ ᱠᱟᱜᱼᱟᱭ, ᱟᱞᱟᱝ ᱪᱟᱞᱟᱣ ᱦᱤᱞᱳᱜ ᱠᱷᱚᱡ ᱱᱩᱭ ᱫᱚᱭ ᱡᱟᱹᱯᱤᱫ ᱠᱟᱛᱮ᱾ ᱭᱳ, ᱢᱟᱹᱞᱤᱧ ᱦᱮᱡ ᱟᱠᱟᱱᱟ᱾ ᱤᱧ ᱜᱮᱥ ᱢᱤᱥᱛᱨᱤ᱾ ᱜᱮᱥ ᱵᱷᱤᱛᱨᱤ ᱨᱮ ᱟᱢᱟᱜ ᱡᱟᱱ ᱛᱮᱫ ᱢᱤᱥᱛᱨᱤ᱾ ᱚᱱᱟ ᱜᱮᱥ ᱥᱟᱨᱟ ᱥᱟᱨᱟ ᱛᱮᱜᱮ ᱦᱚᱯᱚᱱ ᱮᱨᱟᱧ ᱢᱟᱢ ᱵᱷᱩᱞᱟᱹᱣ ᱤᱫᱤ ᱠᱟᱫᱮᱭᱟ᱾ ᱦᱳᱭ᱾ ᱦᱮᱸ? ᱱᱤᱛᱚᱜ ᱫᱚ ᱱᱩᱭ ᱫᱚ ᱚᱠᱚᱭ? ᱱᱩᱭ ᱫᱚ ᱜᱚᱲᱚᱢ ᱢᱟᱹᱭ᱾ ᱭᱟ, ᱱᱩᱭ ᱫᱚ ᱜᱚᱲᱚᱢ ᱜᱤᱫᱽᱨᱟᱹ᱾ ᱮ ᱱᱟᱭ, ᱱᱟᱭ, ᱱᱟ᱾ 5 ᱥᱮᱨᱢᱟ ᱵᱷᱤᱛᱤᱨ ᱨᱮᱜᱮ ᱱᱟᱭ᱾ ᱦᱮᱸ᱾ ᱮ ᱦᱮ᱾ ᱱᱩᱭ ᱫᱚ 2 ᱵᱚᱪᱷᱚᱨ ᱮ ᱦᱩᱭ ᱟᱠᱟᱱᱟ᱾ ᱤᱧ ᱢᱟ ᱚᱱᱟ ᱤᱭᱟᱹ ᱪᱮᱫ ᱠᱚ ᱞᱟᱹᱭᱟ, ᱠᱷᱚᱵᱚᱨ ᱦᱚᱸ ᱵᱟᱵᱤᱱ ᱠᱷᱚᱵᱚᱨᱟᱫ ᱫᱤᱧᱟ, ᱵᱟᱠᱷᱟᱱ ᱱᱩᱭ ᱡᱚᱱᱢᱚ ᱦᱤᱞᱳᱜ ᱠᱚᱧ ᱟᱫᱚ ᱟᱹᱞᱤᱧᱟᱜ ᱵᱚᱛᱚᱨ ᱢᱮᱱᱟᱜᱼᱟ, ᱟᱫᱚ ᱢᱟ ᱜᱚᱡ ᱞᱤᱧ ᱛᱮ ᱚᱱᱟ ᱠᱷᱟᱲᱟᱝ ᱨᱮᱢ ᱛᱚᱯᱟ ᱞᱤᱧᱟᱢ ᱞᱟᱹᱭ ᱫᱟ᱾ ᱢᱟ ᱜᱚᱡ ᱞᱤᱧ ᱢᱮ ᱱᱤᱛᱚᱜ ᱢᱟ᱾ ᱱᱤᱛᱚᱜ ᱫᱚ ᱚᱠᱟᱨᱤᱧ ᱜᱚᱡ ᱢᱮᱭᱟ? ᱱᱤᱛᱚᱜ ᱫᱚ ᱱᱩᱭ ᱜᱚᱲᱚᱢ ᱜᱤᱫᱽᱨᱟᱹᱢ ᱟᱹᱜᱩᱣᱟᱫ ᱫᱤᱧ ᱫᱚ᱾ ᱚᱱᱟ ᱜᱮᱛᱚ᱾ ᱦᱚᱵᱚᱨ ᱧᱚᱜ ᱢᱮ, ᱦᱚᱵᱚᱨ ᱧᱚᱜ᱾ ᱵᱤᱴᱤ, ᱢᱟᱥᱮ, ᱢᱟᱥᱮ ᱞᱟᱸᱫᱟᱭ ᱢᱮᱥᱮ ᱭᱳ᱾ ᱞᱟᱸᱫᱟ ᱜᱚᱫ ᱢᱮ ᱢᱟ᱾ ᱢᱟᱥᱮ, ᱞᱟᱸᱫᱟᱭ ᱢᱮ, ᱞᱟᱸᱫᱟᱭ ᱢᱮ᱾ ᱞᱟᱸᱫᱟ ᱜᱚᱫ ᱢᱮ᱾ ᱦᱮᱸ, ᱧᱟᱢ ᱠᱟᱫᱤᱧ᱾ ᱳ ᱵᱟᱵᱟ ᱨᱮ, ᱟᱹᱰᱤ ᱢᱟᱨᱟᱝ ᱮ ᱦᱟᱨᱟ ᱟᱠᱟᱫᱤᱧᱟ᱾ ᱤᱧ ᱫᱚ ᱢᱟᱢᱟ ᱵᱩᱡᱷᱟᱹᱣ ᱠᱤᱫᱤᱧᱟ᱾ ᱞᱟᱸᱫᱟ ᱜᱚᱫ ᱢᱮ ᱥᱮ ᱢᱟᱢᱟ, ᱞᱟᱸᱫᱟ ᱜᱚᱫ ᱢᱮ᱾ ᱱᱚᱝᱠᱟ ᱞᱟᱸᱫᱟ ᱜᱚᱫ ᱢᱮ᱾ ᱮ, ᱞᱟᱸᱫᱟ ᱜᱚᱫ ᱠᱮᱜᱼᱟ᱾ ᱟᱹᱰᱤ ᱪᱚᱨᱚᱠ ᱮ ᱧᱮᱞᱚᱜ ᱠᱟᱱ ᱫᱚ᱾ ᱦᱟᱯᱮ, ᱦᱟᱯᱮ, ᱫᱟᱜ ᱠᱚᱧ ᱚᱰᱚᱠ ᱟᱹᱵᱤᱱ ᱞᱟᱹᱜᱤᱫ, ᱫᱩᱲᱩᱵ ᱜᱚᱫᱚᱜ ᱢᱮ᱾ ᱢᱟ, ᱢᱟ, ᱢᱟ᱾ ᱫᱟᱜ ᱟᱹᱜᱩᱭ ᱢᱮ᱾ ᱫᱩᱲᱩᱵ ᱛᱟᱞᱟᱝ᱾ ᱛᱤᱱᱟᱹᱜ ᱫᱤᱱᱮᱢ ᱛᱟᱦᱮᱸ ᱠᱟᱱᱟ ᱢᱟᱥᱮ ᱚᱱᱛᱮ ᱨᱮ, ᱦᱮᱸ? ᱵᱟᱢ ᱩᱭᱦᱟᱹᱨ ᱵᱟᱲᱟᱧ ᱠᱟᱱᱟ ᱥᱮ ᱪᱮᱫ? ᱱᱤᱛᱚᱜ ᱫᱚ ᱟᱭᱳ ᱯᱩᱨᱟᱹᱭ ᱱᱚᱨᱚᱢ ᱟᱠᱟᱱᱟᱭ ᱵᱟᱥᱮ? ᱯᱩᱨᱟᱹᱭ ᱱᱚᱨᱚᱢ ᱟᱠᱟᱱᱟ᱾ ᱤᱧ ᱫᱩᱧ ᱵᱷᱟᱹᱵᱤᱭᱮᱫ ᱛᱟᱦᱮᱸᱜᱼᱟ, ᱯᱟᱞᱮ ᱨᱟᱹᱜᱤ ᱢᱮᱱᱟᱜ ᱜᱮᱭᱟ, ᱢᱟᱜ ᱜᱚᱡ ᱞᱟᱝᱟᱭ᱾ ᱦᱳᱭ, ᱯᱟᱞᱮ ᱤᱧ ᱦᱚᱸ ᱚᱱᱟᱜᱤᱧ ᱵᱚᱛᱚᱨᱚᱜ᱾ ᱟᱹᱰᱤ ᱨᱟᱹᱜᱤ ᱵᱩᱰᱷᱤ ᱥᱮ᱾ ᱦᱳᱭ᱾ ᱟᱫᱚ ᱵᱤᱴᱤ ᱠᱷᱟᱹᱛᱤᱨ, ᱵᱤᱴᱤ ᱠᱷᱟᱹᱛᱤᱨ ᱮ ᱱᱚᱨᱚᱢ ᱟᱠᱟᱱᱟᱭ᱾ ᱦᱳᱭ, ᱱᱚᱨᱚᱢ ᱟᱠᱟᱱᱟ᱾ ᱱᱟᱯᱟᱭ᱾ ᱪᱚᱞᱚ, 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 ᱵᱟᱹᱭ ᱵᱟᱹᱭ ᱛᱮ, ᱵᱟᱹᱭ ᱵᱟᱹᱭ᱾ ᱟᱹᱰᱤ ᱨᱟᱹᱥᱠᱟᱹ ᱨᱮ ᱢᱮᱱᱟᱭᱟ᱾ ᱦᱮᱸ᱾ ᱦᱳᱭ, ᱟᱹᱰᱤ ᱨᱟᱹᱥᱠᱟᱹ᱾ ᱟᱡ ᱦᱚᱸ ᱡᱚᱛᱚ ᱜᱚᱲᱯᱚᱭ ᱵᱟᱲᱟᱭᱟ᱾ ᱦᱮᱸ᱾ ᱮ ᱵᱟᱵᱟ ᱨᱮ᱾ ᱢᱟ, ᱢᱟ, ᱢᱟ᱾